ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜ ᱜᱷᱟᱴᱥᱤᱞᱟᱹ ᱯᱟᱣᱲᱟ ᱟᱹᱛᱩ ᱨᱮ ᱦᱚᱞᱟ 22/6/2024 ᱦᱤᱞᱳᱜ ᱟᱹᱰᱤ ᱱᱟᱭ ᱱᱟᱯᱟᱭ ᱛᱮ 14 ᱟᱱᱟᱜ ᱥᱮᱨᱢᱟ ᱯᱩᱨᱟᱹᱣ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱥᱮᱱᱮᱞᱮᱫ ᱦᱩᱭ ᱥᱟᱹᱛ ᱮᱱᱟ᱾ ᱚᱱᱟᱨᱮ ᱟᱭᱢᱟ ᱯᱮᱲᱟ ᱱᱮᱣᱛᱟ ᱨᱮᱠᱚ ᱛᱟᱦᱮᱸ ᱠᱟᱱᱟ ᱧᱩᱢ ᱩᱨᱩᱢ ᱥᱟᱶᱛᱟ ᱫᱩᱞᱟᱹᱲᱤᱭᱟᱹ ᱢᱟᱱᱣᱟ ᱪᱤᱨᱜᱟᱹᱞᱤᱡ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱜᱩᱱᱤ ᱜᱩᱨᱩᱵ ᱞᱮᱠᱟᱛᱮ ᱥᱮᱴᱮᱨᱮ ᱛᱟᱦᱮᱸ ᱠᱟᱱᱟ᱾ ᱩᱱᱤ ᱫᱚ ᱡᱟᱣ ᱞᱮᱠᱟ ᱱᱚᱣᱟ ᱥᱮᱱᱮᱞᱮᱫ ᱨᱮ ᱵᱟᱝ ᱠᱚ ᱱᱮᱣᱛᱟ ᱞᱮᱫᱮ ᱛᱮ, ᱩᱥᱩᱞ ᱯᱤᱸᱰᱟᱹ ᱨᱮ ᱵᱟᱝ ᱠᱚ ᱨᱟᱠᱟᱵ ᱞᱮᱫᱮ ᱛᱮ ᱩᱥᱟᱹᱫ ᱟᱨᱮ ᱮᱫᱨᱮ ᱟᱹᱲᱤᱥ ᱟᱠᱟᱱᱟ᱾ ᱫᱮᱞᱟ ᱮᱱᱠᱷᱟᱱ ᱩᱱᱤ ᱪᱮᱫ ᱠᱚᱭ ᱢᱮᱱ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱡᱤᱣᱤ ᱠᱚ ᱟᱞᱟᱱᱮ᱾ ᱜᱮᱭᱟᱱᱮᱱᱟ ᱵᱚ, ᱟᱹᱠᱤᱞᱮᱱᱟ ᱵᱚ, ᱦᱮᱲᱟ ᱜᱮ ᱟᱵᱚ ᱡᱟᱹᱛᱤ ᱥᱟᱶᱛᱟ᱾ ᱡᱟᱹᱛᱤ ᱫᱷᱚᱨᱚᱢ ᱰᱚᱞᱚ ᱢᱚᱞᱚ ᱚᱠᱚᱭᱮ ᱨᱚᱯᱷᱟᱭᱟ? ᱡᱚᱦᱟᱨ ᱥᱟᱱᱟᱢ ᱧᱮᱧᱮᱞᱤᱭᱟᱹ ᱠᱚ᱾ ᱱᱚᱣᱟ ᱫᱮᱥ ᱫᱤᱥᱚᱢ ᱱᱤᱭᱩᱡᱽ ᱛᱮᱦᱮᱧ ᱱᱚᱣᱟ ᱡᱷᱟᱲᱠᱷᱚᱸᱰ ᱯᱚᱱᱚᱛ ᱨᱮᱱᱟᱜ ᱜᱷᱟᱴᱥᱤᱞᱟᱹ ᱨᱮ ᱡᱟᱦᱟᱸ ᱢᱮᱱᱟᱜᱼᱟ, ᱚᱱᱟ ᱯᱟᱣᱲᱟ ᱜᱚᱨᱟᱢ ᱨᱮ ᱛᱮᱦᱮᱧ ᱢᱤᱫ ᱥᱮᱱᱮᱞᱮᱫ ᱦᱩᱭᱩᱜ ᱠᱟᱱᱟ᱾ ᱚᱱᱟ ᱫᱚ ᱢᱟᱹᱡᱷᱤ ᱢᱟᱦᱟᱞ ᱥᱮᱱᱮᱞᱮᱫ᱾ ᱚᱱᱟ ᱢᱟᱹᱡᱷᱤ ᱢᱟᱦᱟᱞ ᱨᱮ ᱪᱮᱫ ᱠᱚ ᱜᱟᱞᱢᱟᱨᱟᱣ ᱦᱩᱭᱱᱟ, ᱵᱟᱨ ᱥᱮᱨᱢᱟ ᱠᱤᱭᱟᱹ ᱡᱟᱦᱟᱸ ᱫᱚ ᱜᱟᱞᱢᱟᱨᱟᱣ ᱦᱩᱭᱩᱜ ᱠᱟᱱᱟ, ᱱᱚᱣᱟ ᱫᱚ 14 ᱟᱱᱟᱜ ᱠᱟᱱᱟ᱾ ᱛᱚ ᱚᱱᱟᱨᱮ ᱛᱮᱦᱮᱧ ᱢᱟᱱᱚᱛᱟᱱ ᱜᱚᱢᱠᱮ ᱥᱚᱦᱚᱨ ᱥᱮᱴᱮᱨ ᱟᱠᱟᱱᱟᱭ᱾ ᱟᱵᱚ ᱵᱚᱱ ᱧᱮᱞ ᱟᱠᱟᱫ ᱜᱮᱭᱟ, ᱵᱟᱲᱟᱭ ᱜᱮᱭᱟᱵᱚᱱ, ᱩᱱᱤ ᱫᱚ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱛᱟᱹᱠᱤᱱ᱾ ᱱᱩᱠᱤᱱ ᱫᱚ ᱟᱵᱚᱣᱟᱜ ᱥᱟᱶᱛᱟ ᱤᱫᱤ ᱠᱟᱛᱮ, ᱟᱵᱚᱨᱮᱱ ᱢᱟᱱᱣᱟ ᱠᱚ ᱤᱫᱤ ᱠᱟᱛᱮ, ᱟᱵᱚ ᱪᱮᱠᱟ ᱠᱤᱱ ᱪᱮᱸᱜᱷᱟᱣᱱᱟᱭᱮᱫ ᱵᱚᱱᱟ ᱫᱮᱥ ᱨᱮ ᱫᱤᱥᱚᱢ ᱨᱮ ᱫᱟᱬᱟ ᱠᱟᱛᱮ, ᱚᱱᱠᱟᱱ ᱦᱚᱲ ᱛᱮᱦᱮᱧ ᱵᱚᱱ ᱧᱟᱢ ᱟᱠᱟᱫ ᱠᱤᱱᱟ᱾ ᱩᱱᱠᱤᱱ ᱢᱤᱫ ᱵᱟᱨ ᱠᱟᱛᱷᱟ ᱵᱚᱱ ᱠᱩᱞᱤ ᱠᱤᱱᱟ᱾ ᱮᱱᱠᱷᱟᱱ ᱜᱚᱢᱠᱮ ᱡᱚᱦᱟᱨ ᱜᱮ᱾ ᱡᱚᱦᱟᱨ ᱜᱮ ᱢᱟ ᱫᱮᱥ ᱫᱤᱥᱚᱢ, ᱟᱹᱵᱤᱱ ᱱᱚᱣᱟ ᱪᱮᱱᱮᱞ ᱨᱮᱱ ᱧᱮᱧᱮᱞᱤᱭᱟᱹ ᱠᱚ ᱥᱟᱱᱟᱢ᱾ ᱛᱮᱦᱮᱧ ᱡᱟᱦᱟᱸ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱢᱤᱫ ᱵᱟᱨ ᱠᱟᱛᱷᱟ ᱢᱮᱛᱟ ᱟᱠᱚ ᱵᱤᱱ ᱡᱮ ᱛᱮᱦᱮᱧ ᱱᱚᱰᱮ ᱡᱟᱦᱟᱸ ᱥᱮᱱᱮᱞᱮᱫ ᱦᱩᱭᱩᱜ ᱠᱟᱱ ᱫᱚ, ᱱᱚᱣᱟ ᱥᱮᱱᱮᱞᱮᱫ ᱨᱮ ᱪᱮᱫ ᱪᱮᱫ ᱠᱚ ᱜᱟᱞᱢᱟᱨᱟᱣ ᱦᱩᱭᱱᱟ? ᱟᱹᱵᱤᱱ ᱢᱟ ᱥᱮᱛᱟᱜ ᱠᱷᱚᱱ ᱱᱚᱰᱮ ᱵᱤᱱ ᱫᱩᱲᱩᱵ ᱟᱠᱟᱱᱟ, ᱱᱚᱜᱼᱚᱭ ᱟᱹᱭᱩᱵ ᱮᱱᱟ, ᱟᱹᱭᱩᱵ ᱫᱷᱟᱹᱵᱤᱡ ᱟᱹᱵᱤᱱ ᱢᱮᱱᱟᱜ ᱟᱠᱟᱫ ᱵᱤᱱᱟ᱾ ᱚᱠᱚᱭ ᱜᱟᱞᱚᱪᱤᱭᱟᱹ ᱠᱚ ᱪᱮᱫ ᱪᱮᱫ ᱠᱚ ᱨᱚᱲ ᱠᱮᱜᱼᱟ, ᱪᱮᱫ ᱵᱤᱱ ᱠᱩᱥᱤᱭᱟᱜᱼᱱᱟ, ᱪᱮᱫ ᱠᱚ ᱵᱟᱹᱵᱤᱱ ᱠᱩᱥᱤᱭᱟᱜᱼᱱᱟ, ᱱᱚᱣᱟ ᱜᱟᱞᱚᱪ ᱟᱠᱷᱲᱟ ᱨᱮ ᱩᱱ ᱢᱟᱨᱟᱝ ᱱᱚᱰᱮ ᱜᱟᱞᱚᱪ ᱟᱠᱷᱲᱟ ᱦᱩᱭᱮᱱᱟ, ᱦᱩᱭᱩᱜ ᱠᱟᱱᱟ᱾ ᱛᱮᱦᱮᱧ ᱟᱨ ᱜᱟᱯᱟ ᱵᱟᱨᱥᱤᱧ 22 ᱟᱨ 23 ᱛᱟᱹᱨᱤᱠᱷ ᱦᱩᱭᱩᱜᱼᱟ, ᱵᱟᱨ ᱢᱟᱦᱟ ᱨᱮ ᱡᱟᱦᱟᱸ ᱫᱚ ᱥᱟᱯᱲᱟᱣ ᱟᱠᱟᱱᱟ, ᱚᱱᱟᱨᱮ ᱚᱠᱚᱭ ᱠᱚ ᱪᱮᱫ ᱠᱚ ᱢᱮᱱ ᱠᱮᱜᱼᱟ, ᱪᱮᱫ ᱠᱚᱵᱤᱱ ᱠᱩᱥᱤᱭᱟᱜᱼᱱᱟ, ᱪᱮᱫ ᱠᱚ ᱵᱟᱹᱵᱤᱱ ᱠᱩᱥᱤᱭᱟᱜ ᱠᱟᱱᱟ, ᱚᱱᱟ ᱤᱫᱤ ᱠᱟᱛᱮ ᱢᱤᱫ ᱵᱟᱨ ᱫᱤᱥᱩᱣᱟᱹ ᱠᱚ ᱞᱟᱹᱭ ᱟᱠᱚ ᱵᱤᱱ, ᱚᱱᱟ ᱠᱚ ᱟᱸᱥᱚᱜᱼᱟ᱾ ᱥᱟᱱᱟᱢ ᱠᱷᱚᱱ ᱞᱟᱦᱟᱛᱮ ᱢᱟ ᱫᱮᱥ ᱫᱤᱥᱚᱢ ᱨᱮᱱ ᱧᱮᱧᱮᱞᱤᱭᱟᱹ ᱠᱚ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱨ ᱛᱮᱦᱮᱧ ᱟᱞᱮ ᱱᱚᱜᱼᱚᱭ ᱟᱱᱟᱝ 22 ᱡᱩᱱ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱫᱷᱟᱲ ᱫᱤᱥᱚᱢ ᱱᱚᱣᱟ ᱯᱟᱣᱲᱟ ᱟᱹᱛᱩ ᱨᱮ ᱢᱟᱹᱡᱷᱤ ᱢᱟᱦᱟᱞ ᱯᱟᱦᱴᱟ ᱥᱮᱫ ᱠᱷᱚᱱ ᱵᱟᱨ ᱫᱤᱱᱟᱜ ᱡᱟᱦᱟᱸ ᱥᱮᱢᱞᱮᱫ ᱫᱚᱦᱚ ᱟᱠᱟᱱᱟ, ᱚᱱᱟ ᱛᱮᱦᱮᱧ ᱫᱚ ᱮᱛᱚᱦᱚᱵ ᱫᱤᱱ ᱠᱟᱱᱟ᱾ ᱟᱨ ᱱᱚᱣᱟ ᱮᱛᱚᱦᱚᱵ ᱫᱤᱱ ᱨᱮ ᱟᱥᱟ ᱞᱮᱱᱟ ᱥᱟᱶᱛᱟ ᱥᱮᱫ ᱠᱷᱚᱱ, ᱢᱟᱹᱡᱷᱤ ᱢᱟᱦᱟᱞ ᱥᱮᱫ ᱠᱷᱚᱱ, ᱭᱟ ᱱᱮᱣᱛᱟ ᱟᱠᱟᱱ ᱯᱮᱲᱟ ᱥᱮᱫ ᱠᱷᱚᱱ ᱱᱟᱯᱟᱭ ᱱᱟᱯᱟᱭ ᱠᱟᱛᱷᱟ ᱞᱟᱹᱭᱩᱜᱚᱜᱼᱟ᱾ ᱠᱤᱱᱛᱩ ᱟᱹᱰᱤ ᱫᱩᱠ ᱨᱮᱱᱟᱜ ᱱᱚᱣᱟ ᱠᱟᱛᱷᱟ ᱠᱟᱱᱟ ᱡᱮ ᱱᱚᱣᱟ ᱢᱟᱦᱟᱞ ᱢᱤᱫᱩᱱ ᱨᱮ ᱚᱱᱠᱟᱱᱟᱜ ᱚᱠᱚᱭ ᱦᱚᱸ ᱫᱟᱥᱢᱟᱛ ᱯᱟᱨᱜᱟᱱᱟ, ᱡᱩᱜᱽᱥᱟᱞᱟᱭ ᱛᱚᱨᱚᱯ ᱯᱟᱨᱜᱟᱱᱟ ᱪᱷᱟᱰᱟ ᱠᱟᱛᱮᱫ ᱫᱚ ᱚᱠᱚᱭ ᱦᱚᱸ ᱱᱟᱭ ᱱᱟᱯᱟᱭ ᱠᱟᱛᱷᱟ ᱵᱟᱝ ᱠᱚ ᱞᱟᱹᱭ ᱫᱟᱲᱮᱭᱟᱜᱼᱟ᱾ ᱟᱫᱚ ᱛᱮᱦᱮᱧ ᱩᱱᱟᱹᱜ ᱦᱟᱡᱟᱨ ᱦᱚᱲ ᱠᱚ ᱦᱮᱡ ᱞᱮᱱᱟ, ᱦᱩᱱᱟᱹᱝ ᱛᱮᱦᱮᱧ ᱦᱩᱱᱟᱹᱝ ᱠᱤᱪᱷᱩ ᱢᱮᱥᱮᱡᱽ ᱮᱢ ᱫᱚᱨᱠᱟᱨ ᱛᱟᱦᱮᱸ ᱠᱟᱱᱟ ᱡᱮ ᱟᱵᱚ ᱛᱮᱦᱮᱧ ᱵᱷᱟᱨᱚᱛ ᱨᱮ ᱨᱟᱡᱽ ᱟᱹᱨᱤ ᱨᱮ ᱪᱮᱫ ᱞᱮᱠᱟ ᱵᱚᱱ ᱨᱟᱡᱟ, ᱚᱛ ᱦᱟᱥᱟ ᱪᱤᱠᱟ ᱵᱚᱱ ᱵᱟᱧᱪᱟᱣᱟ, ᱥᱟᱶᱛᱟ ᱪᱤᱠᱟ ᱵᱚᱱ ᱵᱟᱧᱪᱟᱣᱟ, ᱟᱹᱨᱤᱪᱟᱹᱞᱤ ᱪᱤᱠᱟ ᱵᱚᱱ ᱵᱟᱧᱪᱟᱣᱟ, ᱟᱵᱚᱨᱮᱱ ᱜᱤᱫᱽᱨᱟᱹ ᱪᱤᱠᱟ ᱵᱚᱱ ᱥᱤᱠᱷᱱᱟᱹᱛ ᱠᱚᱣᱟ ᱱᱟᱯᱟᱭ ᱛᱮ, ᱵᱮᱥ ᱠᱚ ᱥᱤᱠᱷᱱᱟᱹᱛᱚᱜᱼᱟ, ᱫᱤᱥᱚᱢ ᱨᱮ ᱮᱴᱟᱜ ᱡᱟᱹᱛᱤ ᱞᱮᱠᱟᱛᱮ ᱩᱱᱠᱩ ᱛᱩᱞᱩᱡ ᱠᱚ ᱛᱟᱲᱟᱢ ᱫᱟᱲᱮᱭᱟᱜᱼᱟ, ᱩᱱᱠᱩ ᱞᱮᱠᱟ ᱠᱚ ᱧᱮᱞᱚᱜᱼᱟ, ᱱᱚᱣᱟ ᱞᱮᱠᱟᱱᱟᱜ ᱠᱟᱛᱷᱟ ᱱᱚᱰᱮ ᱵᱟᱝ ᱚᱰᱚᱠ ᱞᱮᱱᱟ᱾ ᱱᱚᱣᱟ ᱜᱮ ᱢᱤᱫᱴᱤᱡ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱥᱮᱛᱟᱜ ᱠᱷᱚᱱ ᱱᱤᱛᱚᱜ ᱟᱹᱭᱩᱵ ᱦᱟᱹᱨᱤᱡ 6:30 ᱵᱟᱡᱟ ᱦᱟᱹᱨᱤᱡ ᱛᱮᱦᱚᱸ ᱱᱚᱝᱠᱟᱱᱟᱜ ᱚᱠᱚᱭ ᱦᱚᱸ ᱫᱟᱥᱢᱟᱛ ᱦᱟᱸᱥᱫᱟᱜ ᱪᱷᱟᱰᱟ ᱠᱟᱛᱮᱫ ᱵᱟᱝ ᱠᱚ ᱨᱚᱲ ᱵᱩᱴᱟᱹ ᱞᱮᱜᱼᱟ᱾ ᱟᱫᱚ ᱟᱹᱞᱤᱧᱟᱜ ᱫᱚ ᱱᱚᱣᱟ ᱜᱮ ᱢᱮᱱ ᱡᱮ ᱱᱚᱝᱠᱟᱱᱟᱜ ᱢᱤᱫᱩᱱ ᱦᱩᱭᱩᱜ ᱠᱟᱱᱟ, ᱱᱚᱣᱟ ᱫᱚ ᱥᱟᱨᱦᱟᱣ ᱠᱟᱱᱟ᱾ ᱞᱮᱠᱤᱱ ᱛᱮᱦᱮᱧ ᱡᱟᱦᱟᱸ ᱜᱮ ᱨᱚᱨᱚᱲᱤᱭᱟᱹ ᱠᱚ, ᱞᱟᱹᱞᱟᱹᱭ ᱠᱚ, ᱢᱟᱱᱚᱛᱟᱱ ᱠᱚ ᱱᱮᱣᱛᱟᱜ ᱠᱟᱱᱟ ᱠᱚ, ᱱᱚᱣᱟ ᱫᱚ ᱦᱩᱱᱟᱹᱝ ᱩᱱᱠᱩ ᱥᱟᱵᱡᱮᱠᱴ ᱤᱫᱤ ᱠᱟᱛᱮᱫ ᱵᱟᱲᱟᱭ ᱫᱚᱨᱠᱟᱨ ᱡᱮ ᱤᱧ ᱚᱸᱰᱮ ᱱᱮᱣᱛᱟᱜ ᱠᱟᱹᱱᱟᱹᱧ, ᱤᱧ ᱫᱚ ᱚᱸᱰᱮ ᱪᱮᱫ ᱤᱧ ᱨᱚᱲᱟ᱾ ᱱᱚᱣᱟ ᱡᱤᱱᱤᱥ ᱵᱟᱲᱟᱭ ᱵᱟᱝ ᱛᱟᱦᱮᱱ ᱠᱟᱱ ᱠᱷᱟᱹᱛᱤᱨ ᱛᱮ ᱡᱟᱦᱟᱸ ᱜᱮ ᱱᱮᱣᱛᱟ ᱟᱠᱟᱱ ᱢᱟᱨᱟᱝ ᱯᱮᱲᱟ ᱠᱚ ᱱᱚᱣᱟ ᱠᱟᱛᱷᱟ ᱵᱟᱝ ᱠᱚ ᱱᱤᱥᱴᱟᱹ ᱯᱩᱥᱴᱟᱹ ᱠᱚ ᱞᱟᱹᱭ ᱫᱟᱲᱮᱭᱟᱜ ᱠᱟᱱᱟ᱾ ᱟᱸᱡᱚᱢᱮᱫ ᱦᱚᱲ ᱩᱱᱤ ᱟᱸᱡᱚᱢ ᱠᱟᱱᱟᱭ, ᱵᱮᱪᱟᱨᱟ ᱟᱸᱡᱚᱢ ᱠᱟᱛᱮᱫ ᱩᱱᱤ ᱫᱚ ᱨᱩᱣᱟᱹᱲ ᱠᱟᱱᱟᱭ, ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱵᱟᱝ ᱜᱚᱢᱠᱮ, ᱱᱚᱣᱟ ᱢᱟ ᱥᱟᱛᱟᱢ ᱢᱟᱠᱚ ᱮᱢ ᱟᱠᱟᱫ ᱠᱚᱣᱟ ᱥᱟᱱᱟᱢ ᱠᱚᱜᱮ᱾ ᱦᱳᱭ, ᱥᱟᱛᱟᱢ ᱫᱚᱠᱚ ᱮᱢ ᱟᱠᱟᱫ ᱠᱚᱣᱟ᱾ ᱱᱚᱣᱟ ᱫᱚ ᱥᱟᱹᱨᱤ ᱱᱚᱣᱟ ᱤᱫᱤ ᱠᱟᱛᱮ ᱨᱚᱲ ᱢᱟ, ᱚᱱᱟ ᱥᱟᱛᱟᱢ ᱢᱟᱠᱚ ᱮᱢ ᱟᱠᱟᱫ ᱠᱚᱣᱟ᱾ ᱥᱟᱛᱟᱢ ᱠᱚ ᱮᱢ ᱟᱠᱟᱫ ᱠᱚᱣᱟ, ᱮᱱ ᱨᱮᱦᱚᱸ ᱪᱮᱫᱟᱜ ᱵᱟᱠᱚ ᱨᱚᱲ ᱫᱟᱲᱮᱭᱟᱜ ᱠᱟᱱᱟ? ᱤᱱᱟᱹ ᱠᱷᱟᱱ ᱱᱚᱣᱟ ᱫᱚ ᱢᱮᱱᱮᱡᱽᱢᱮᱱᱴ, ᱡᱟᱦᱟᱸᱭ ᱱᱮᱣᱛᱟᱭᱮᱭᱟ, ᱜᱟᱹᱞᱛᱤ ᱠᱟᱱᱟ᱾ ᱡᱮ ᱡᱟᱦᱟᱸᱭ ᱦᱚᱲ ᱤᱧᱤᱧ ᱱᱮᱣᱛᱟᱭᱮ ᱠᱟᱱᱟ, ᱡᱟᱦᱟᱸᱭ ᱥᱟᱛᱟᱢ ᱤᱧ ᱮᱢᱟᱭ ᱠᱟᱱᱟ, ᱱᱩᱭ ᱥᱟᱛᱟᱢ ᱱᱚᱣᱟᱭ ᱨᱚᱲ ᱫᱟᱲᱮᱭᱟᱜᱼᱟᱭ ᱪᱮ ᱵᱟᱭ ᱨᱚᱲ ᱫᱟᱲᱮᱭᱟᱜᱼᱟ, ᱫᱤᱥᱩᱣᱟᱹᱭ ᱞᱟᱹᱭ ᱫᱟᱲᱮᱭᱟᱠᱚᱣᱟ ᱪᱮ ᱵᱟᱭ ᱞᱟᱹᱭ ᱫᱟᱲᱮᱭᱟᱠᱚᱣᱟ, ᱫᱤᱥᱩᱣᱟᱹ ᱡᱟᱦᱟᱸᱭ ᱞᱟᱹᱭ ᱟᱠᱚᱣᱟᱭ ᱚᱱᱟ ᱞᱟᱹᱠᱛᱤ ᱨᱮᱱᱟᱜ ᱠᱟᱱᱟ ᱪᱮ ᱵᱟᱝ ᱠᱟᱱᱟ᱾ ᱱᱚᱣᱟ ᱡᱤᱱᱤᱥ ᱠᱚ ᱟᱹᱰᱤᱜᱟᱱ ᱡᱤᱱᱤᱥ ᱡᱟᱦᱟᱸ ᱡᱮ ᱰᱤᱢᱮᱨᱤᱴᱥ ᱭᱟ ᱠᱟᱹᱢᱤᱭᱟ ᱢᱮᱱ ᱜᱟᱱᱚᱜᱼᱟ, ᱡᱟᱦᱟᱸ ᱵᱟᱝ ᱥᱮᱴᱮᱨ ᱞᱮᱱᱟ, ᱚᱱᱟ ᱟᱹᱰᱤ ᱢᱟᱨᱟᱝ ᱵᱷᱩᱞ ᱦᱩᱭ ᱟᱠᱟᱱᱟ᱾ ᱟᱨ ᱱᱚᱣᱟ ᱵᱷᱩᱞ ᱫᱚ ᱩᱱᱟᱹᱜ ᱢᱟᱱᱮ ᱞᱚᱥ ᱵᱟᱠᱚ ᱢᱮᱱᱟ, ᱢᱟᱱᱮ ᱡᱟᱦᱟᱸ ᱡᱮ ᱠᱟᱹᱣᱰᱤ ᱛᱮ ᱚᱱᱟ ᱫᱚ ᱵᱟᱵᱤᱱ ᱛᱩᱞᱚᱱᱟ ᱫᱟᱲᱮᱭᱟᱜᱼᱟ᱾ ᱪᱮᱫᱟᱜ ᱥᱮ ᱦᱚᱲ ᱥᱚᱢᱚᱭ ᱮᱢ ᱠᱟᱜᱼᱟᱭ, ᱯᱩᱭᱥᱟᱹ ᱮᱢ ᱠᱟᱛᱮ ᱦᱮᱡ ᱠᱚᱜᱼᱟᱭ, ᱟᱨ ᱩᱱᱤ ᱡᱩᱫᱤ ᱡᱟᱦᱟᱱᱟᱜ ᱢᱮᱥᱮᱡᱽ ᱵᱟᱭ ᱤᱫᱤᱭᱟᱭ, ᱟᱹᱛᱩ ᱚᱲᱟᱜ ᱨᱮ ᱪᱮᱫ ᱞᱮᱠᱟᱭ ᱠᱟᱹᱢᱤᱭᱟᱭ, ᱪᱮᱫ ᱞᱮᱠᱟ ᱛᱮᱵᱚᱱ ᱥᱟᱢᱴᱟᱣᱟ ᱟᱹᱛᱩ ᱚᱲᱟᱜ, ᱱᱚᱣᱟ ᱡᱩᱫᱤ ᱵᱟᱭ ᱞᱟᱹᱭᱩᱜᱚᱜᱼᱟᱭ, ᱮᱱᱠᱷᱟᱱ ᱫᱚ ᱥᱟᱶᱛᱟ ᱪᱮᱠᱟ ᱵᱚᱱ ᱞᱟᱦᱟᱭᱟ, ᱪᱮᱠᱟ ᱵᱚᱱ ᱠᱮᱴᱮᱡᱟ? ᱱᱚᱣᱟ ᱜᱮ ᱢᱤᱫᱴᱤᱡ ᱪᱤᱱᱛᱟᱹ ᱨᱮᱱᱟᱜ ᱠᱟᱛᱷᱟ ᱫᱚ᱾ ᱱᱤᱛᱚᱜ ᱟᱵᱚ ᱧᱮᱞ ᱵᱤᱱ, ᱢᱚᱫᱽᱫᱷᱚ ᱯᱨᱚᱫᱮᱥ ᱨᱮ ᱵᱚᱦᱚᱜ ᱨᱮᱠᱚ ᱨᱟᱪᱟᱦᱟᱫ ᱵᱚᱱᱟ, ᱢᱚᱱᱤᱯᱩᱨ ᱨᱮ ᱞᱩᱜᱽᱲᱤ ᱚᱪᱚᱜ ᱟᱛᱮ ᱵᱚᱞᱟᱛᱠᱟᱨ ᱦᱩᱭᱮᱱᱟ, ᱢᱟᱨᱰᱟᱨ ᱦᱩᱭᱮᱱᱟ, ᱟᱹᱰᱤ ᱠᱤᱪᱷᱩ ᱱᱟᱦᱟᱪᱟᱨ ᱦᱩᱭᱩᱜ ᱠᱟᱱᱟ᱾ ᱪᱷᱚᱛᱛᱤᱥᱜᱚᱲ ᱨᱮ ᱦᱟᱸᱥᱫᱟ ᱞᱮᱠᱟᱱ ᱵᱩᱨᱩ ᱠᱚ ᱪᱟᱵᱟᱭᱮᱜᱼᱟ᱾ ᱛᱮᱦᱮᱧ ᱪᱮᱫ ᱠᱟᱱᱟ ᱚᱱᱠᱟ ᱡᱮ ᱟᱹᱫᱤᱵᱟᱹᱥᱤ ᱠᱚ ᱜᱚᱴᱟ ᱠᱚ ᱞᱟᱜᱟᱭᱮᱫ ᱠᱚᱣᱟ? ᱚᱱᱟ ᱫᱚ ᱦᱩᱭᱩᱜ ᱠᱟᱱᱟ ᱡᱮᱛᱮ ᱡᱟᱦᱟᱸ ᱜᱮ ᱥᱮᱱᱴᱨᱟᱞ ᱜᱚᱵᱷᱚᱨᱱᱢᱮᱱᱴ ᱦᱩᱭᱮᱱ, ᱥᱴᱮᱴ, ᱡᱷᱟᱲᱠᱷᱚᱸᱰ ᱨᱤᱱᱤᱡ ᱥᱴᱮᱴ ᱜᱚᱵᱷᱚᱨᱱᱢᱮᱱᱴ ᱦᱩᱭᱮᱱ, ᱟᱹᱫᱤᱵᱟᱹᱥᱤ ᱵᱤᱨᱳᱫᱷ ᱨᱮ ᱠᱟᱹᱱᱩᱱ ᱵᱮᱱᱟᱣ ᱟᱠᱟᱱᱟ᱾ ᱚᱱᱟ ᱫᱚ ᱦᱩᱭᱩᱜ ᱠᱟᱱᱟ ᱞᱮᱱᱰ ᱵᱮᱝᱠ᱾ ᱞᱮᱱᱰ ᱵᱮᱝᱠ ᱤᱫᱤ ᱠᱟᱛᱮ ᱱᱚᱰᱮ ᱪᱟᱨᱪᱟ ᱵᱟᱹᱱᱩᱜ ᱟᱱᱟ᱾ ᱞᱮᱱᱰ ᱵᱮᱝᱠ ᱵᱮᱱᱟᱣ ᱟᱠᱟᱱᱟ ᱠᱟᱹᱱᱩᱱ, ᱤᱱᱟᱹ ᱠᱷᱟᱱ ᱫᱚ ᱟᱹᱫᱤᱵᱟᱹᱥᱤ ᱠᱚ ᱞᱟᱜᱟ ᱠᱚᱜᱮᱭᱟ, ᱟᱹᱫᱤᱵᱟᱹᱥᱤ ᱠᱚ ᱜᱚᱡ ᱠᱚᱜᱮᱭᱟ᱾ ᱦᱮᱸ, ᱜᱳᱵᱚᱝᱥ ᱦᱚᱛᱭᱟ ᱚᱫᱷᱤᱱᱤᱭᱚᱢ ᱠᱟᱹᱱᱩᱱ ᱵᱮᱱᱟᱣ ᱟᱠᱟᱱᱟ, ᱱᱚᱰᱮ ᱫᱚ ᱦᱤᱡᱩᱜ ᱠᱟᱱ ᱫᱤᱱ ᱫᱚ ᱡᱟᱦᱮᱨ ᱰᱟᱝᱨᱤ ᱵᱚᱱᱫᱚᱜ ᱜᱮᱭᱟ, ᱠᱟᱹᱱᱩᱱ ᱵᱮᱱᱟᱣ ᱟᱠᱟᱱᱟ, ᱛᱚ ᱚᱱᱟ ᱨᱮᱱᱟᱜ ᱪᱟᱨᱪᱟ ᱵᱟᱭ ᱦᱩᱭ ᱞᱮᱱᱟ᱾ ᱛᱮᱥᱟᱨ ᱦᱩᱭᱩᱜ ᱠᱟᱱᱟ ᱡᱮ ᱯᱮᱥᱟ ᱨᱩᱞᱥ ᱱᱚᱰᱮ ᱰᱨᱟᱯᱷᱴ ᱵᱮᱱᱟᱣ ᱟᱠᱟᱱ ᱜᱮᱭᱟ, ᱛᱤᱥᱮ ᱞᱟᱹᱜᱩᱭᱟ, ᱱᱚᱣᱟ ᱪᱟᱨᱪᱟ ᱵᱟᱭ ᱦᱩᱭ ᱞᱮᱱᱟ᱾ ᱯᱮᱥᱟ ᱨᱩᱞᱥ ᱞᱟᱹᱜᱩ ᱞᱮᱱᱠᱷᱟᱱ 36 ᱯᱨᱚᱠᱟᱨᱟᱜ IPC ᱨᱮᱱᱟᱜ ᱯᱟᱣᱟᱨ ᱜᱨᱟᱢ ᱥᱚᱵᱷᱟᱭ ᱧᱟᱢ ᱠᱮᱭᱟ ᱦᱩᱱᱟᱹᱝ, ᱨᱩᱲᱦᱤ ᱯᱨᱚᱛᱷᱟ ᱠᱮᱴᱮᱡ ᱠᱚᱜᱼᱟ ᱦᱩᱱᱟᱹᱝ, ᱦᱮᱸ, ᱟᱵᱚᱣᱟᱜ ᱵᱤᱨ ᱵᱩᱨᱩ ᱨᱮ ᱚᱫᱷᱤᱠᱟᱨ ᱧᱟᱢ ᱠᱚᱜᱼᱟ ᱦᱩᱱᱟᱹᱝ, ᱞᱤᱡ ᱞᱟᱭᱥᱮᱱᱥ, ᱢᱟᱭᱱᱤᱝ, ᱢᱤᱱᱟᱨᱟᱞᱥ ᱠᱚ ᱡᱮᱛᱮ ᱟᱵᱚᱣᱟᱜ ᱚᱫᱷᱤᱠᱟᱨ ᱨᱮ ᱦᱮᱡ ᱠᱚᱜᱼᱟ ᱦᱩᱱᱟᱹᱝ, ᱟᱵᱚ ᱦᱚᱸᱵᱚᱱ ᱠᱤᱥᱟᱹᱬ ᱠᱚᱜᱼᱟ ᱦᱩᱱᱟᱹᱝ, ᱱᱚᱣᱟ ᱨᱩᱞᱥ ᱦᱤᱡᱩᱜ ᱠᱷᱟᱱ᱾ ᱞᱮᱠᱤᱱ ᱱᱚᱣᱟ ᱡᱤᱱᱤᱥ ᱵᱟᱭ ᱧᱮᱞ ᱧᱟᱢ ᱞᱮᱱᱟ᱾ ᱤᱱᱟᱹ ᱯᱚᱨᱮ ᱛᱮᱦᱮᱧ ᱯᱟᱨᱟ ᱴᱤᱪᱟᱨ, ᱯᱟᱨᱟ ᱢᱮᱰᱤᱠᱮᱞ, ᱯᱟᱨᱟ ᱯᱩᱞᱤᱥ, ᱛᱮᱦᱮᱧ ᱩᱱᱠᱩᱣᱟᱜ ᱯᱮᱢᱮᱱᱴ ᱵᱟᱭ ᱵᱟᱲᱦᱟᱜ ᱠᱟᱱᱟ᱾ ᱛᱮᱦᱮᱧ ᱟᱵᱚᱨᱮᱱ ᱡᱩᱣᱟᱹᱱ ᱠᱚᱲᱟ ᱠᱚ, ᱚᱞ ᱯᱟᱲᱦᱟᱣ ᱠᱚᱲᱟ ᱠᱚ, ᱥᱤᱠᱷᱱᱟᱹᱛ ᱠᱚᱲᱟ ᱠᱚ ᱪᱟᱹᱠᱨᱤ ᱵᱟᱠᱚ ᱧᱟᱢᱮᱜᱼᱟ, ᱱᱚᱣᱟ ᱦᱚᱸ ᱪᱤᱱᱛᱟᱹ ᱵᱟᱹᱱᱩᱜ ᱟᱱᱟ᱾ ᱤᱱᱟᱹᱠᱷᱟᱱ ᱜᱟᱯᱟ ᱡᱩᱫᱤ ᱥᱤᱨᱟᱹ ᱢᱚᱱᱛᱨᱤ ᱦᱤᱡᱩᱜᱼᱟᱭ, ᱟᱨ ᱩᱱᱤ ᱪᱮᱫ ᱮ ᱵᱷᱟᱥᱚᱱᱟᱭ, ᱟᱨ ᱟᱵᱚ ᱛᱤ ᱵᱚᱱ ᱛᱷᱟᱭᱚᱭᱟ᱾ ᱤᱱᱟᱹᱠᱷᱟᱱ ᱱᱤᱛᱚᱜᱟᱜ ᱥᱚᱢᱚᱭ ᱨᱮ ᱡᱩᱫᱤ ᱚᱞ ᱯᱟᱲᱦᱟᱣ ᱦᱚᱲ ᱦᱚᱸ ᱛᱤ ᱵᱚᱱ ᱛᱷᱟᱭᱚᱭᱟ ᱟᱹᱛᱷᱟᱹᱣᱲᱤ, ᱟᱨ ᱟᱵᱚᱣᱟᱜ ᱜᱩᱡᱩᱜ ᱨᱮᱱᱟᱜ ᱱᱚᱰᱮ ᱫᱷᱟᱞᱵᱷᱩᱢᱜᱚᱲ ᱵᱟᱜᱟᱞ ᱨᱮ ᱢᱮᱱᱟᱜᱼᱟ 10 ᱠᱤᱞᱳᱢᱤᱴᱟᱨ ᱡᱤᱞᱤᱧ ᱨᱮ, ᱦᱮᱸ, ᱩᱱᱠᱩᱣᱟᱜ ᱢᱮᱱᱤᱯᱷᱮᱥᱴᱳ ᱨᱮ, ᱱᱤᱭᱟᱹ ᱫᱷᱟᱣ ᱤᱞᱮᱠᱥᱚᱱ ᱢᱮᱱᱤᱯᱷᱮᱥᱴᱳ ᱨᱮ 2 ᱱᱚᱢᱵᱚᱨ ᱨᱮᱜᱮ ᱛᱟᱦᱮᱸ ᱠᱟᱱᱟ ᱡᱮ ᱤᱱᱴᱟᱨᱱᱮᱥᱱᱟᱞ ᱮᱭᱟᱨᱯᱳᱨᱴ ᱵᱮᱱᱟᱜᱼᱟ᱾ ᱤᱱᱟᱹᱠᱷᱟᱱ ᱤᱱᱴᱟᱨᱱᱮᱥᱱᱟᱞ ᱮᱭᱟᱨᱯᱳᱨᱴ ᱫᱚ ᱚᱛ ᱨᱮᱜᱮ ᱵᱮᱱᱟᱜᱼᱟ ᱛᱚ, ᱟᱨ ᱚᱛ ᱦᱟᱥᱟ ᱫᱚ ᱟᱹᱫᱤᱵᱟᱹᱥᱤ ᱴᱷᱮᱱ ᱢᱮᱱᱟᱜᱼᱟ᱾ ᱤᱱᱟᱹᱠᱷᱟᱱ ᱚᱛ ᱦᱟᱥᱟ ᱠᱷᱚᱱ ᱟᱹᱫᱤᱵᱟᱹᱥᱤ ᱪᱷᱩᱰᱟᱹᱨᱮᱭᱟ, ᱞᱟᱜᱟᱭᱮᱭᱟ, ᱵᱤᱥᱛᱷᱟᱯᱤᱛᱮᱭᱟ, ᱰᱤᱥᱯᱞᱮᱥᱮᱭᱟ, ᱤᱱᱟᱹ ᱯᱚᱨᱮ ᱜᱮᱛᱚ ᱮᱭᱟᱨᱯᱳᱨᱴ ᱵᱮᱱᱟᱜᱼᱟ᱾ ᱤᱱᱟᱹᱠᱷᱟᱱ ᱫᱚ ᱵᱤᱡᱮᱯᱤ ᱦᱚᱸ ᱮᱭᱟᱨᱯᱳᱨᱴ ᱮ ᱵᱮᱱᱟᱣᱮᱭᱟ ᱟᱨ ᱡᱮᱮᱢᱮᱢ ᱥᱚᱨᱠᱟᱨ ᱦᱚᱸ ᱮᱭᱟᱨᱯᱳᱨᱴ ᱮ ᱵᱮᱱᱟᱣᱟ᱾ ᱤᱱᱟᱹᱠᱷᱟᱱ ᱟᱹᱫᱤᱵᱟᱹᱥᱤ ᱜᱮ ᱟᱞᱴᱤᱢᱮᱴᱞᱤ ᱵᱤᱥᱛᱷᱟᱯᱤᱛᱚᱜ ᱠᱟᱱᱟ ᱠᱚ᱾ ᱤᱱᱟᱹᱠᱷᱟᱱ ᱟᱹᱫᱤᱵᱟᱹᱥᱤ ᱫᱚ ᱱᱚᱣᱟ ᱠᱟᱹᱱᱩᱱ ᱛᱮ ᱯᱷᱟᱭᱫᱟ ᱦᱩᱭᱩᱜ ᱠᱟᱱᱟ ᱪᱮ ᱞᱚᱥ ᱦᱩᱭᱩᱜ ᱠᱟᱱᱟ, ᱱᱚᱣᱟ ᱵᱚᱱ ᱵᱤᱪᱟᱹᱨᱟ ᱪᱮ ᱵᱟᱵᱚᱱ ᱵᱤᱪᱟᱹᱨᱟ? ᱱᱚᱣᱟ ᱠᱚ ᱵᱤᱪᱟᱹᱨᱟ, ᱢᱮᱱᱠᱷᱟᱱ ᱫᱚ ᱱᱚᱣᱟ ᱠᱤ ᱢᱟᱹᱡᱷᱤ ᱢᱟᱦᱟᱞ ᱱᱚᱣᱟ ᱨᱮᱦᱚᱸ ᱨᱚᱲ ᱫᱟᱨᱟᱢ ᱫᱚᱨᱠᱟᱨ? ᱪᱮᱫᱟᱜ ᱵᱟᱝᱟ? ᱡᱩᱫᱤ ᱟᱡ ᱟᱢ ᱢᱟᱹᱡᱷᱤ ᱢᱟᱦᱟᱞ ᱱᱚᱣᱟ ᱵᱟᱭ ᱨᱚᱲᱟᱭ, ᱤᱱᱟᱹᱠᱷᱟᱱ ᱩᱱᱤ ᱱᱮᱛᱟ ᱪᱮᱫᱟᱜ ᱱᱚᱣᱟ ᱯᱷᱤᱠᱤᱨᱟᱜᱼᱟᱭ? ᱟᱢᱮ ᱜᱚᱡ ᱢᱮᱭᱟᱭ ᱟᱨᱮᱢ ᱫᱳᱥᱮᱭᱟ ᱟᱡ, ᱤᱱᱟᱹᱠᱷᱟᱱ ᱟᱢ ᱠᱟᱱᱟᱢ ᱫᱳᱥᱤᱫᱟᱨ ᱫᱚ᱾ ᱟᱢ ᱵᱟᱢ ᱴᱷᱤᱠᱟᱹ ᱡᱚᱝ ᱠᱟᱱᱟ ᱡᱮ ᱤᱧ ᱜᱩᱡᱩᱜ ᱞᱟᱹᱜᱤᱫ, ᱤᱧ ᱜᱚᱜᱚᱡ ᱞᱟᱹᱜᱤᱫ ᱛᱟᱨᱣᱟᱲᱤ ᱦᱚᱴᱚᱜ ᱛᱮ ᱦᱤᱡᱩᱜ ᱠᱟᱱᱟ, ᱮᱱᱠᱷᱟᱱ ᱟᱢ ᱫᱚ ᱚᱱᱟ ᱫᱚ ᱨᱩᱠᱷᱟᱹᱣ, ᱚᱱᱟ ᱟᱠᱚᱴ ᱫᱟᱨᱟᱢ ᱢᱮ, ᱭᱟ ᱛᱚ ᱟᱢ ᱚᱸᱰᱮ ᱠᱷᱚᱱ ᱥᱟᱦᱟᱜ ᱢᱮ᱾ ᱵᱟᱝ, ᱚᱸᱰᱮ ᱢᱟ ᱟᱵᱚᱨᱮᱱ ᱜᱮ ᱠᱤᱪᱷᱩ ᱜᱟᱱ ᱢᱮᱱᱟᱜ ᱠᱚᱣᱟ, ᱩᱱᱠᱩ ᱢᱟᱠᱚ ᱥᱟᱯᱳᱨᱴᱮᱜᱼᱟ ᱡᱮ ᱵᱮᱱᱟᱜ ᱢᱟᱜᱮ᱾ ᱟᱫᱚ ᱚᱠᱚᱭ ᱥᱟᱯᱳᱨᱴᱮᱜᱼᱟᱭ, ᱚᱱᱟ ᱢᱟᱲᱟᱝ ᱰᱤᱴᱮᱠᱴᱚᱜ ᱫᱚᱨᱠᱟᱨ᱾ ᱤᱱᱟᱹᱠᱷᱟᱱ ᱡᱟᱦᱟᱸᱭ ᱥᱟᱯᱳᱨᱴᱮᱜᱼᱟᱭ, ᱟᱹᱫᱤᱵᱟᱹᱥᱤ ᱟᱹᱛᱩ ᱨᱮᱱ ᱪᱟᱵᱟ ᱨᱮᱱᱟᱜ ᱩᱱᱤ ᱠᱟᱹᱢᱤᱭᱮᱜᱼᱟᱭ᱾ ᱟᱹᱫᱤᱵᱟᱹᱥᱤ ᱟᱹᱛᱩ ᱱᱚᱰᱮ ᱠᱷᱚᱱᱮᱢ ᱵᱤᱥᱛᱷᱟᱯᱤᱛᱟ, ᱛᱚᱵᱮ ᱛᱚ ᱮᱭᱟᱨᱯᱳᱨᱴ ᱮᱢ ᱵᱮᱱᱟᱣᱟ᱾ ᱠᱳᱱᱳ ᱦᱟᱣᱟ ᱨᱮᱢᱟ ᱮᱭᱟᱨᱯᱳᱨᱴ ᱵᱟᱭ ᱵᱮᱱᱟᱜᱼᱟ᱾ ᱤᱱᱟᱹᱠᱷᱟᱱ ᱥᱟᱣᱟᱞ ᱱᱚᱣᱟ ᱦᱩᱭᱩᱜ ᱠᱟᱱᱟ, ᱤᱧ ᱮᱭᱟᱨᱯᱳᱨᱴ ᱭᱟ ᱵᱤᱠᱟᱥ ᱨᱮᱱᱟᱜ ᱵᱤᱨᱳᱫᱷ ᱨᱮᱫᱚ ᱵᱟᱹᱱᱩᱜ ᱤᱧᱟ᱾ ᱥᱟᱣᱟᱞ ᱱᱚᱣᱟ ᱦᱩᱭᱩᱜ ᱠᱟᱱᱟ, ᱟᱹᱫᱤᱵᱟᱹᱥᱤ ᱱᱚᱣᱟ ᱛᱮ ᱪᱮᱫ ᱞᱟᱵᱷ ᱦᱩᱭᱩᱜᱼᱟ? ᱱᱚᱣᱟ ᱛᱮ ᱪᱮᱫ ᱞᱟᱵᱷ ᱦᱩᱭᱩᱜᱼᱟ ᱮᱭᱟᱨᱯᱳᱨᱴ ᱵᱮᱱᱟᱣ ᱞᱮᱱᱠᱷᱟᱱ? ᱟᱨ ᱟᱹᱫᱤᱵᱟᱹᱥᱤ ᱩᱱᱠᱩ ᱚᱸᱰᱮ ᱠᱷᱚᱱ ᱠᱚ ᱵᱤᱥᱛᱷᱟᱯᱤᱛ ᱞᱮᱱᱠᱷᱟᱱ ᱚᱠᱟ ᱨᱮᱠᱚ ᱥᱛᱷᱟᱯᱤᱛ ᱠᱚᱣᱟ, ᱯᱩᱱᱟᱨᱥᱛᱷᱟᱯᱤᱛ ᱠᱚᱣᱟ ᱠᱚ, ᱚᱱᱟ ᱚᱠᱟᱨᱮ, ᱪᱮᱫ ᱞᱟᱹᱜᱤᱫ ᱵᱟᱭ ᱠᱟᱛᱷᱟᱜ ᱠᱟᱱᱟ? ᱚᱠᱟᱨᱮ ᱯᱩᱱᱟᱨᱵᱟᱥ ᱠᱚᱣᱟ? ᱯᱩᱱᱟᱨᱵᱟᱥ ᱱᱤᱛᱤ ᱨᱮ ᱢᱟ ᱱᱚᱣᱟ ᱜᱮ ᱢᱮᱱᱟᱜᱼᱟ᱾ ᱤᱱᱟᱹᱠᱷᱟᱱ ᱱᱚᱝᱠᱟᱱᱟᱜ ᱡᱩᱫᱤ ᱠᱟᱛᱷᱟ ᱠᱚ ᱟᱢ ᱵᱟᱢ ᱨᱚᱲᱟ, ᱤᱱᱟᱹᱠᱷᱟᱱ ᱜᱟᱯᱟ ᱱᱟᱦᱟᱜ ᱥᱤᱨᱟᱹ ᱢᱚᱱᱛᱨᱤ ᱦᱤᱡᱩᱜᱼᱟᱭ, ᱩᱱᱤ ᱟᱨᱦᱚᱸ ᱟᱵᱚ ᱜᱚᱡ ᱞᱟᱹᱜᱤᱫ ᱜᱮ ᱟᱹᱭᱤᱱᱮ ᱵᱮᱱᱟᱣᱟᱭ᱾ ᱟᱨ ᱚᱱᱟ ᱞᱟᱹᱜᱤᱫ ᱦᱚᱸᱵᱚᱱ ᱵᱟᱦᱟ ᱢᱟᱞᱟᱭᱟ ᱟᱨ ᱜᱟᱯᱟ ᱵᱚᱱ ᱮᱱᱮᱡ ᱟᱛᱮ ᱵᱚᱱ ᱫᱟᱨᱟᱢᱮᱭᱟ᱾ ᱟᱫᱚ ᱱᱚᱣᱟ ᱫᱚᱵᱚᱱ ᱵᱮᱥ ᱛᱮᱵᱚᱱ ᱠᱟᱹᱢᱤ ᱠᱟᱱᱟ ᱪᱮ ᱵᱚᱱ ᱵᱷᱩᱞᱮᱜᱼᱟ? ᱥᱟᱣᱟᱞ ᱱᱚᱣᱟ ᱦᱤᱡᱩᱜ ᱠᱟᱱᱟ᱾ ᱟᱨ ᱱᱤᱛᱚᱜ ᱡᱮ ᱱᱚᱣᱟ ᱠᱷᱚᱵᱚᱨ ᱠᱟᱜᱚᱡᱽ ᱠᱚᱨᱮ ᱧᱮᱞᱚᱜ ᱠᱟᱱᱟ, ᱱᱚᱜᱼᱚᱭ ᱥᱤᱪᱪᱷᱟ ᱱᱤᱛᱤ ᱤᱫᱤ ᱠᱟᱛᱮ ᱡᱟᱦᱟᱸ ᱟᱵᱚᱣᱟᱜ ᱡᱟᱱᱟᱢ ᱟᱲᱟᱝ ᱛᱮ ᱯᱟᱲᱦᱟᱣ ᱞᱟᱹᱜᱤᱫ, ᱡᱟᱦᱟᱸ ᱟᱵᱚᱨᱮᱱ ᱢᱟᱪᱮᱫ ᱠᱚᱫᱚ ᱢᱟᱛᱨᱚ 11ᱴᱤ᱾ ᱦᱳᱭ᱾ ᱦᱮᱸ ᱥᱮ? ᱦᱳᱭ᱾ ᱟᱨ ᱪᱷᱟᱹᱛᱤᱠ ᱠᱚᱫᱚ ᱫᱤᱠᱩ ᱠᱚ ᱢᱮᱱᱟᱜ ᱠᱚᱣᱟ 181᱾ 81᱾ ᱟᱫᱚ ᱤᱱᱟᱹ ᱠᱷᱟᱱ ᱛᱮᱦᱮᱧ ᱱᱚᱣᱟ ᱥᱟᱣᱟᱞ ᱨᱮ, ᱛᱮᱦᱮᱧ ᱟᱵᱚᱨᱮᱱ ᱡᱩᱣᱟᱹᱱ ᱠᱚᱲᱟ ᱠᱚ ᱵᱚᱦᱚᱜ ᱨᱮ ᱪᱮᱫᱟᱜ ᱵᱟᱭ ᱦᱮᱡ ᱞᱮᱱᱟ ᱥᱟᱣᱟᱞ ᱡᱮ 11ᱴᱤ ᱜᱮ ᱪᱮᱫᱟᱜ? ᱵᱟᱝᱜᱟᱞᱤ 81ᱴᱤ ᱪᱮᱫᱟᱜ? ᱪᱮᱫᱟᱜ? ᱩᱱᱠᱩ ᱠᱚ 11ᱴᱤ ᱯᱨᱚᱠᱷᱚᱸᱰ ᱨᱮ ᱠᱮᱵᱚᱞ 11ᱴᱤ ᱥᱤᱴ ᱜᱮ ᱧᱟᱢᱚᱜᱼᱟ? ᱩᱱᱠᱩ ᱠᱤ ᱠᱚ ᱥᱟᱸᱜᱮ ᱜᱮᱭᱟ ᱟᱵᱚ ᱟᱫᱚ ᱠᱷᱚᱱ ᱫᱚ? ᱚᱱᱟᱜᱮ, ᱦᱮᱸ? ᱤᱥᱠᱟ ᱢᱚᱛᱞᱚᱵ ᱩᱱᱠᱩ ᱠᱚ ᱥᱟᱸᱜᱮ ᱜᱮᱭᱟ, ᱭᱟ ᱛᱚ ᱟᱢ ᱩᱱᱠᱩ ᱵᱮᱥᱮᱢ ᱫᱩᱞᱟᱹᱲ ᱠᱚᱣᱟ, ᱚᱱᱟ ᱞᱟᱹᱜᱤᱫ ᱛᱮ ᱨᱟᱡᱽᱥᱚᱵᱷᱟ ᱨᱮ ᱢᱚᱦᱩᱣᱟ ᱢᱟᱹᱡᱷᱤᱢ ᱵᱷᱮᱡᱟ ᱟᱠᱟᱫᱮᱭᱟ, ᱥᱩᱯᱨᱤᱭᱟ ᱵᱷᱟᱴᱴᱟᱪᱟᱨᱭᱚ, ᱱᱩᱠᱩᱢ ᱫᱚᱦᱚ ᱟᱠᱟᱫ ᱠᱚᱣᱟ, ᱩᱱᱠᱤᱱ ᱠᱩᱥᱤ ᱦᱚᱪᱚ ᱞᱟᱹᱜᱤᱫ ᱜᱮ ᱱᱚᱣᱟ 81ᱴᱤ ᱥᱤᱴ ᱫᱚ᱾ ᱪᱮ ᱟᱹᱫᱤᱵᱟᱹᱥᱤ ᱫᱚ ᱱᱩᱠᱩ ᱫᱚ ᱵᱟᱠᱚ ᱴᱷᱤᱠᱟᱹᱭᱟ, ᱛᱷᱚᱛᱞᱚ ᱜᱮᱭᱟ ᱠᱚ? ᱢᱟᱱᱮ ᱱᱚᱣᱟ ᱢᱟᱱᱮ ᱦᱩᱭᱩᱜ ᱠᱟᱱᱟ ᱟᱹᱫᱤᱵᱟᱹᱥᱤ ᱫᱚᱵᱚᱱ ᱵᱚᱠᱟ ᱜᱮᱭᱟ, ᱵᱟᱵᱚᱱ ᱴᱷᱤᱠᱟᱹᱭᱟ ᱟᱨ ᱵᱟᱵᱚᱱ ᱵᱤᱨᱳᱫᱷ ᱫᱟᱲᱮᱭᱟᱜᱼᱟ᱾ ᱟᱨ ᱜᱟᱯᱟ ᱚᱱᱟ ᱞᱟᱹᱜᱤᱫ ᱛᱮᱵᱚᱱ ᱥᱟᱨᱦᱟᱣᱮᱭᱟ ᱥᱤᱨᱟᱹ ᱢᱚᱱᱛᱨᱤ, ᱡᱮ 11ᱴᱤ ᱥᱤᱴ ᱮᱢᱟᱞᱮ ᱨᱮᱦᱚᱸᱢ ᱟᱞᱮ ᱫᱚᱞᱮ ᱠᱩᱥᱤᱜ ᱜᱮᱭᱟ᱾ ᱟᱵᱚ ᱫᱚ ᱱᱚᱝᱠᱟᱱ ᱢᱟᱱᱣᱟ ᱠᱟᱱᱟ ᱵᱚᱱ᱾ ᱵᱟᱝ, ᱱᱚᱰᱮ ᱢᱟ ᱜᱟᱞᱢᱟᱨᱟᱣ ᱦᱚᱸ ᱦᱩᱭ ᱟᱠᱟᱱ ᱜᱮᱭᱟ᱾ ᱪᱮᱫ ᱦᱩᱭ ᱟᱠᱟᱱᱟ? ᱡᱮ ᱥᱤᱠᱪᱷᱟ ᱱᱤᱛᱤ ᱨᱮ ᱡᱟᱦᱟᱸ 11ᱴᱤ, ᱠᱷᱟᱹᱞᱤ ᱞᱟᱹᱭ ᱠᱮᱜᱼᱟ ᱢᱤᱫᱴᱟᱝ ᱜᱚᱢᱠᱮ, ᱦᱮᱸ, ᱦᱮᱸ᱾ ᱡᱮ 11ᱴᱤ ᱡᱟᱦᱟᱸ ᱱᱟᱹᱭ ᱥᱤᱠᱪᱷᱟ ᱱᱤᱛᱤ ᱨᱮ ᱢᱮᱱᱟᱜᱼᱟ, ᱚᱱᱟ ᱥᱤᱠᱪᱷᱟ ᱱᱤᱛᱤ ᱨᱮ ᱱᱤᱛᱚᱜ ᱡᱟᱦᱟᱸ ᱠᱷᱚᱵᱚᱨ ᱠᱟᱜᱚᱡᱽ ᱨᱮ ᱦᱮᱡ ᱟᱠᱟᱱᱟ, ᱦᱮᱸ᱾ ᱟᱵᱚ ᱥᱟᱱᱛᱟᱲ ᱢᱟᱪᱮᱫ ᱫᱚ 11ᱴᱤ ᱟᱨ ᱱᱩᱠᱩ ᱫᱚ ᱥᱟᱸᱜᱮ ᱦᱮᱸ ᱵᱷᱟᱭ, ᱜᱮᱭᱟ ᱠᱚ᱾ ᱥᱟᱱᱛᱟᱲᱟᱜ ᱯᱚᱯᱩᱞᱮᱥᱚᱱ ᱛᱤᱱᱟᱹᱜ ᱢᱮᱱᱟᱜᱼᱟ? ᱡᱷᱟᱲᱠᱷᱚᱸᱰ ᱨᱮ ᱞᱟᱨᱡᱮᱥᱴ ᱯᱚᱯᱩᱞᱮᱴᱮᱰ ᱯᱟᱨᱥᱚᱱ ᱠᱟᱱᱟ ᱠᱚ ᱥᱟᱱᱛᱟᱲ, ᱟᱨ ᱥᱟᱱᱛᱟᱲ ᱜᱮ 11ᱴᱤ ᱪᱤᱠᱟᱹᱛᱮ? ᱯᱩᱨᱵᱤ ᱥᱤᱝᱵᱷᱩᱢ ᱨᱮ 9 ᱞᱟᱠᱷ ᱢᱮᱱᱟᱜ ᱞᱮᱭᱟ, ᱥᱚᱨᱟᱭᱠᱮᱞᱟ ᱨᱮᱦᱚᱸ ᱢᱮᱱᱟᱜ ᱞᱮᱭᱟ, ᱟᱢᱟᱜ ᱥᱟᱱᱛᱟᱲ ᱯᱟᱨᱜᱟᱱᱟ ᱫᱩᱢᱠᱟ ᱨᱮᱦᱚᱸ ᱢᱮᱱᱟᱜ ᱠᱚᱣᱟ᱾ ᱛᱚ ᱱᱚᱰᱮ ᱯᱷᱟᱥᱴ ᱢᱟᱱᱮ ᱞᱟᱨᱡᱮᱥᱴ ᱯᱚᱯᱩᱞᱮᱥᱚᱱ ᱯᱟᱨᱥᱚᱱ ᱠᱟᱱᱟ ᱠᱚ ᱥᱟᱱᱛᱟᱲ ᱫᱚ, ᱟᱨ ᱥᱟᱱᱛᱟᱲ ᱜᱮ ᱪᱟᱯᱚ ᱡᱩᱲᱩ᱾ ᱮᱱᱠᱷᱟᱱ ᱱᱚᱣᱟ ᱤᱫᱤ ᱠᱟᱛᱮ ᱟᱹᱵᱤᱱᱟᱜ ᱡᱟᱦᱟᱱᱟᱜ ᱞᱟᱹᱭ ᱛᱮᱱᱟᱜ ᱪᱮᱫ? ᱟᱹᱞᱤᱧᱟᱜ ᱫᱚ ᱞᱟᱹᱭ ᱫᱚ ᱱᱚᱣᱟ ᱜᱮ ᱡᱮ ᱥᱤᱨᱟᱹ ᱢᱚᱱᱛᱨᱤ ᱱᱚᱰᱮ ᱦᱤᱡᱩᱜ ᱫᱚ, ᱱᱚᱰᱮ ᱫᱚ ᱟᱹᱞᱤᱧ ᱫᱚᱞᱤᱧ ᱢᱮᱱᱟ ᱡᱮᱛᱮ ᱥᱟᱱᱛᱟᱲ, ᱫᱷᱟᱲ ᱫᱤᱥᱚᱢ ᱨᱮᱱ ᱥᱟᱱᱛᱟᱲ ᱠᱚ ᱱᱚᱰᱮ ᱫᱚ ᱡᱮᱛᱮ ᱢᱩᱨᱠᱷᱚ ᱵᱮᱱᱟᱣ ᱠᱟᱱᱟ ᱵᱚᱱ ᱟᱨ ᱩᱱᱤ ᱵᱚᱱ ᱟᱸᱡᱚᱢᱮᱭᱟ᱾ ᱵᱟᱝ, ᱩᱱᱤ ᱡᱚᱠᱷᱚᱱ ᱥᱤᱨᱟᱹ ᱢᱚᱱᱛᱨᱤ ᱦᱤᱡᱩᱜ ᱟᱭ ᱜᱟᱯᱟ, ᱢᱟᱱᱚᱛᱟᱱ ᱪᱟᱹᱢᱯᱟᱹᱭ ᱥᱚᱨᱮᱱ ᱜᱚᱢᱠᱮ ᱡᱷᱟᱲᱠᱷᱚᱸᱰ ᱨᱤᱱᱤᱡ, ᱩᱱᱤ ᱡᱩᱫᱤ ᱵᱚᱱ ᱢᱮᱱ ᱫᱟᱲᱮᱭᱟᱭᱟ, ᱜᱚᱢᱠᱮ ᱱᱚᱝᱠᱟ ᱱᱚᱝᱠᱟ ᱟᱞᱮ ᱢᱟᱞᱮ ᱟᱸᱡᱚᱢ ᱠᱮᱜᱼᱟ, ᱱᱚᱣᱟ ᱟᱹᱰᱤ ᱫᱩᱠ ᱞᱮ ᱵᱩᱡᱷᱟᱹᱣᱟ, ᱟᱵᱚ ᱠᱤ ᱱᱤᱱᱟᱹᱜ ᱠᱚᱢ ᱜᱮ ᱢᱮᱱᱟᱜ ᱵᱚᱱᱟ? ᱱᱚᱣᱟ ᱵᱟᱲᱦᱟᱣ ᱠᱤ ᱵᱟᱭ ᱜᱟᱱᱚᱜᱼᱟ? ᱫᱮᱠᱷᱚ, ᱢᱤᱫᱴᱤᱡ ᱡᱤᱱᱤᱥ ᱢᱮᱱᱟᱜᱼᱟ, ᱥᱤᱨᱟᱹ ᱢᱚᱱᱛᱨᱤ ᱠᱟᱱᱟᱭ, ᱩᱱᱤ ᱫᱚ ᱡᱮᱛᱮᱭᱟᱜ ᱜᱮᱢ ᱞᱟᱹᱭ ᱟᱭᱟ ᱮᱱᱟᱝ ᱜᱮ ᱴᱷᱤᱠᱟᱹᱭᱟᱭ, ᱚᱱᱠᱟᱱ ᱠᱟᱛᱷᱟ ᱫᱚ ᱵᱟᱝ ᱠᱟᱱᱟ᱾ ᱥᱤᱨᱟᱹ ᱢᱚᱱᱛᱨᱤ ᱠᱟᱱᱟᱭ, ᱛᱮᱦᱮᱧ ᱫᱚ ᱟᱡᱟᱜ ᱢᱤᱫᱴᱤᱡ ᱤᱱᱟᱹᱜ ᱥᱮᱱᱥ ᱟᱨ ᱟᱡ ᱨᱮᱱ ᱵᱷᱤᱡᱤᱞᱮᱱᱥ ᱢᱮᱱᱟᱜ ᱠᱚᱣᱟ, ᱩᱱᱟᱹᱝ ᱚᱠᱚᱭ ᱱᱚᱰᱮ ᱜᱟᱛᱟᱠ ᱥᱟᱸᱜᱮ ᱫᱚ ᱥᱟᱸᱜᱮ ᱦᱚᱲ ᱫᱚ ᱥᱟᱸᱜᱮ ᱰᱷᱮᱨ ᱞᱮᱠᱟ ᱡᱩᱲᱩ ᱫᱚᱨᱠᱟᱨ, ᱚᱱᱟ ᱦᱩᱱᱟᱹᱝ ᱠᱩᱞᱤ ᱠᱟᱛᱮ ᱢᱤᱫᱴᱤᱡ, ᱚᱱᱟ ᱫᱚ ᱠᱩᱞᱤ ᱨᱮᱱᱟᱜ ᱫᱚᱨᱠᱟᱨ ᱦᱚᱸ ᱵᱟᱝ ᱠᱟᱱᱟ᱾ ᱟᱡ ᱨᱮᱱ ᱦᱩᱱᱟᱹᱝ ᱟᱡ ᱨᱮᱱ ᱴᱤᱢ ᱢᱮᱱᱟᱜ ᱠᱚᱣᱟ, ᱵᱮᱵᱚᱥᱛᱷᱟ ᱢᱮᱱᱟᱜᱼᱟ, ᱡᱤᱞᱟ ᱢᱮᱱᱟᱜᱼᱟ, ᱡᱤᱞᱟ ᱨᱮ ᱱᱩᱠᱩ ᱰᱤᱥᱤ ᱢᱮᱱᱟᱜ ᱠᱚᱣᱟ, ᱱᱩᱠᱩ ᱢᱟᱫᱽᱫᱷᱚᱢ ᱛᱮ ᱨᱤᱯᱳᱨᱴ ᱠᱟᱞᱮᱠᱴ ᱠᱟᱛᱮ ᱦᱩᱱᱟᱹᱝ ᱱᱚᱰᱮ ᱫᱚ ᱡᱩᱲᱩᱭ ᱮᱢᱟᱫ ᱵᱚᱱᱟ᱾ ᱞᱮᱠᱤᱱ ᱱᱚᱣᱟ ᱡᱤᱱᱤᱥ ᱟᱡ ᱟᱵᱚ ᱱᱚᱣᱟ ᱵᱚᱱ ᱢᱮᱛᱟᱭᱟ, ᱛᱚᱵᱮ ᱮᱱᱟᱝ ᱮ ᱠᱟᱹᱢᱤᱭᱟ᱾ ᱤᱱᱟᱹ ᱠᱷᱟᱱ ᱜᱮ ᱱᱚᱜᱼᱚᱭ ᱡᱮ ᱜᱳᱣᱟᱝᱥ ᱦᱟᱛᱭᱟ ᱚᱫᱷᱤᱱᱤᱭᱚᱢ, ᱱᱚᱣᱟ ᱨᱮᱱᱟᱜ ᱦᱚᱸᱵᱚᱱ ᱢᱮᱛᱟᱭᱟ᱾ ᱛᱮᱦᱮᱧ ᱡᱮ ᱱᱚᱜᱼᱚᱭ ᱱᱟ ᱞᱮᱱᱰ ᱵᱮᱝᱠ ᱨᱮᱱᱟᱜ ᱱᱚᱰᱮ ᱛᱮᱦᱮᱧ ᱢᱟᱢᱞᱟ ᱢᱮᱱᱟᱜᱼᱟ, ᱞᱮᱱᱰ ᱵᱮᱝᱠ ᱵᱟᱭ ᱨᱟᱫ ᱵᱷᱳᱨ ᱫᱚ ᱟᱹᱫᱤᱵᱟᱹᱥᱤ ᱫᱚ ᱵᱤᱨ ᱵᱩᱨᱩ ᱠᱷᱚᱱ ᱠᱚ ᱞᱟᱜᱟ ᱠᱚᱜᱮᱭᱟ᱾ ᱤᱱᱟᱹᱠᱷᱟᱱ ᱱᱚᱣᱟ ᱨᱮ ᱟᱡᱟᱜ ᱱᱚᱣᱟ ᱥᱤᱨᱟᱹ ᱢᱚᱱᱛᱨᱤᱭᱟᱜ ᱪᱮᱫ ᱢᱚᱱᱛᱚᱵᱽᱭᱚ ᱛᱟᱭ ᱛᱟᱦᱮᱱᱟ, ᱟᱡ ᱱᱚᱣᱟ ᱠᱞᱤᱭᱟᱨ ᱢᱟᱭ᱾ ᱜᱟᱯᱟᱭ ᱢᱮᱱ ᱫᱟᱲᱮᱭᱟᱜᱼᱟ ᱱᱚᱣᱟ ᱡᱮ ᱟᱹᱞᱤᱧ ᱞᱮᱱᱰ ᱵᱮᱝᱠ ᱤᱧ ᱨᱟᱫᱮᱭᱟ ᱜᱟᱯᱟ ᱢᱮᱭᱟᱝ ᱜᱮ? ᱱᱚᱣᱟ ᱤᱫᱤ ᱠᱟᱛᱮ ᱡᱟᱦᱟᱸ, ᱱᱚᱣᱟ ᱢᱟ ᱥᱟᱨᱵᱷᱮ ᱠᱟᱛᱮ ᱜᱮ ᱱᱚᱣᱟ ᱢᱟᱭ ᱤᱭᱟᱹ ᱟᱠᱟᱫ ᱛᱚ᱾ ᱚᱠᱟ ᱥᱟᱨᱵᱷᱮ? ᱱᱚᱣᱟ ᱡᱟᱦᱟᱸ ᱢᱟᱪᱮᱫ ᱠᱚ ᱵᱟᱦᱟᱞ ᱨᱮᱱᱟᱜ᱾ ᱢᱟᱪᱮᱫ ᱱᱚᱣᱟ ᱠᱚ ᱵᱟᱦᱟᱞ ᱥᱟᱨᱵᱷᱮ ᱠᱟᱛᱮ ᱜᱮ ᱚᱱᱟ ᱨᱤᱯᱳᱨᱴ ᱠᱚ ᱮᱢ ᱟᱠᱟᱫ ᱟᱫᱚ ᱜᱮᱭᱟ᱾ ᱥᱟᱣᱟᱞ ᱱᱚᱣᱟ ᱦᱩᱭᱩᱜ ᱠᱟᱱᱟ ᱜᱚᱢᱠᱮ, ᱡᱩᱫᱤ ᱥᱟᱨᱵᱷᱮ ᱟᱠᱟᱫ, ᱤᱱᱟᱹᱠᱷᱟᱱ ᱥᱟᱱᱛᱟᱲ ᱵᱚᱱ ᱪᱟᱵᱟ ᱟᱠᱟᱱᱟ, ᱯᱚᱯᱩᱞᱮᱥᱚᱱ ᱵᱟᱹᱱᱩᱜ ᱛᱟᱵᱚᱱᱟ᱾ ᱚᱱᱟ ᱜᱮ ᱦᱤᱡᱩᱜ ᱠᱟᱱᱟ᱾ ᱚᱱᱟ ᱜᱮ ᱦᱤᱡᱩᱜ ᱠᱟᱱᱟ᱾ ᱞᱮᱠᱤᱱ ᱥᱚᱨᱠᱟᱨᱤ ᱟᱸᱠᱲᱟ ᱨᱮ ᱱᱚᱣᱟᱭ ᱞᱟᱹᱭᱟ ᱡᱮ 9 ᱞᱟᱠᱷ ᱱᱚᱰᱮ ᱦᱚᱲ ᱢᱮᱱᱟᱜ ᱵᱚᱱᱟ, 9 ᱞᱟᱠᱷ ᱢᱮᱱᱟᱜ ᱵᱚᱱᱟ᱾ ᱤᱱᱟᱹᱠᱷᱟᱱ ᱟᱵᱚ 9 ᱞᱟᱠᱷ ᱦᱚᱲ ᱨᱮ ᱟᱵᱚᱣᱟᱜ ᱨᱮᱥᱤᱭᱳ ᱛᱤᱱᱟᱹᱜ ᱦᱩᱭᱩᱜ ᱠᱟᱱᱟ? ᱯᱩᱨᱵᱤ ᱥᱤᱝᱵᱷᱩᱢ ᱨᱮ 11ᱴᱤ ᱜᱮ, 11ᱴᱤ ᱤᱭᱟᱹ ᱨᱮ, ᱯᱨᱚᱠᱷᱚᱸᱰ ᱨᱮ 11ᱴᱤ ᱜᱮ, ᱢᱤᱫᱴᱤᱡ ᱯᱨᱚᱠᱷᱚᱸᱰ ᱨᱮ ᱢᱤᱫᱴᱤᱡ ᱜᱮ ᱢᱟᱥᱴᱟᱨ ᱢᱟᱪᱮᱫᱚᱜᱼᱟ᱾ ᱵᱟᱹᱠᱤ ᱫᱚ ᱪᱮᱫ ᱠᱚ ᱪᱤᱠᱟᱹᱭᱟ? ᱛᱤ ᱠᱚ ᱛᱷᱟᱭᱚᱭᱟ ᱪᱮ ᱠᱚᱜ ᱠᱚ ᱞᱟᱜᱟ ᱠᱚᱣᱟ? ᱮᱱᱠᱷᱟᱱ ᱟᱵᱚ ᱪᱮᱫ ᱪᱮᱠᱟ ᱞᱟᱹᱠᱛᱤᱜ ᱠᱟᱱᱟ? ᱪᱮᱫ ᱪᱮᱠᱟ ᱦᱩᱭᱩᱜ ᱠᱟᱱᱟ? ᱛᱮᱦᱮᱧᱟᱜ ᱫᱤᱱ ᱨᱮᱫᱚ ᱦᱩᱱᱟᱹᱝ ᱡᱩᱣᱟᱹᱱ ᱠᱚᱲᱟ ᱠᱚᱠᱚ ᱨᱟᱹᱜᱤᱜᱼᱟ ᱦᱩᱱᱟᱹᱝ, ᱟᱨ ᱜᱟᱯᱟ ᱦᱩᱱᱟᱹᱝ ᱪᱟᱹᱢᱯᱟᱹᱭ ᱠᱚ ᱵᱤᱨᱳᱫᱷᱮᱭᱟ, ᱦᱩᱴᱤᱝᱮᱭᱟ ᱠᱚ ᱦᱩᱱᱟᱹᱝ, ᱠᱟᱞᱟ ᱡᱷᱟᱱᱰᱟ ᱠᱚ ᱫᱮᱠᱷᱟᱣ ᱫᱟᱲᱮᱭᱟᱭᱟ ᱦᱩᱱᱟᱹᱝ᱾ ᱵᱤᱨᱳᱫᱷ ᱫᱚᱨᱠᱟᱨ ᱠᱟᱱᱟ᱾ ᱪᱟᱹᱢᱯᱟᱹᱭ ᱥᱚᱨᱮᱱ ᱛᱮᱦᱮᱧ ᱵᱟᱭ ᱴᱷᱤᱠᱟᱹᱭᱮᱫᱼᱟ᱾ ᱛᱮᱦᱮᱧ ᱢᱟᱹᱡᱷᱤ ᱢᱟᱦᱟᱞ ᱢᱟ ᱵᱷᱩᱞ ᱠᱮᱜᱼᱟ, ᱵᱷᱩᱞ ᱠᱮᱜᱼᱟ, ᱞᱮᱠᱤᱱ ᱛᱮᱦᱮᱧ ᱡᱩᱣᱟᱹᱱ ᱠᱚᱲᱟ ᱠᱚᱣᱟᱜ ᱛᱮᱦᱮᱧ ᱚᱠᱟᱭᱮᱱᱟ ᱟᱹᱠᱤᱞ ᱜᱮᱭᱟᱱ ᱛᱟᱠᱚ? ᱮᱱᱠᱷᱟᱱ ᱩᱱᱠᱩ ᱪᱟᱹᱠᱨᱤ ᱵᱟᱭ ᱫᱚᱨᱠᱟᱨᱚᱜ ᱠᱟᱱᱟ᱾ ᱡᱩᱣᱟᱹᱱ ᱠᱚᱲᱟ ᱠᱚᱣᱟᱜ ᱢᱟ ᱪᱟᱹᱠᱨᱤ ᱫᱚᱨᱠᱟᱨ ᱜᱮ ᱵᱟᱹᱱᱩᱜ ᱟᱱᱟ᱾ ᱚᱱᱟ ᱞᱟᱹᱜᱤᱫ ᱱᱩᱠᱩ ᱫᱚ ᱵᱟᱠᱚ ᱴᱷᱤᱠᱟᱹ ᱡᱚᱝ ᱠᱟᱱᱟ᱾ ᱱᱚᱰᱮ ᱛᱮᱦᱮᱧ ᱚᱞ ᱯᱟᱲᱦᱟᱣ ᱠᱟᱛᱮ ᱪᱟᱹᱠᱨᱤ ᱵᱟᱭ ᱧᱟᱢᱚᱜ ᱠᱟᱱᱟ᱾ ᱮ ᱵᱷᱟᱭ, ᱟᱢ ᱥᱚᱨᱠᱟᱨ ᱨᱮ ᱢᱮᱱᱟᱢᱟ, ᱱᱤᱛᱤ ᱵᱟᱭ ᱵᱮᱱᱟᱣ ᱦᱚᱪᱚᱣᱟᱜ ᱠᱟᱱᱟ, ᱯᱟᱨᱟ ᱯᱩᱞᱤᱥ ᱛᱮᱢ ᱠᱷᱟᱹᱲ ᱟᱠᱟᱫ ᱠᱚᱣᱟ, ᱯᱟᱨᱢᱟᱱᱮᱱᱴ ᱠᱟᱠᱚ ᱢᱮ᱾ ᱯᱟᱨᱟ ᱴᱤᱪᱟᱨ ᱢᱮᱱᱟᱜ ᱠᱚᱣᱟ, ᱯᱟᱨᱢᱟᱱᱮᱱᱴ ᱠᱟᱠᱚ ᱢᱮ᱾ ᱦᱟᱭ ᱠᱳᱨᱴ ᱪᱟᱞᱟᱜᱼᱟ ᱠᱮᱥ, ᱪᱟᱞᱟᱣ ᱦᱟᱛᱟᱲ ᱦᱚᱪᱚᱣᱟᱱ, ᱯᱟᱨᱢᱟᱱᱮᱱᱴ ᱠᱟᱠᱚ ᱢᱮ᱾ ᱫᱤᱱ ᱠᱟᱞᱚᱢ ᱠᱷᱚᱱ ᱦᱟᱱᱮ ᱩᱱ ᱢᱟᱨᱟᱝ ᱦᱩᱞᱥᱟᱹᱭ ᱦᱩᱭᱱᱟ, ᱚᱞᱪᱤᱠᱤ ᱦᱩᱞᱥᱟᱹᱭ, ᱚᱱᱟ ᱤᱫᱤ ᱠᱟᱛᱮ ᱪᱮᱫ ᱦᱩᱭᱱᱟ? ᱟᱨᱮ ᱜᱚᱢᱠᱮ, ᱢᱤᱫ ᱫᱤᱱ ᱦᱩᱞᱥᱟᱹᱭ ᱛᱮᱫᱚ ᱵᱟᱭ ᱜᱟᱱᱚᱜᱼᱟ ᱛᱚ᱾ ᱥᱚᱨᱠᱟᱨ ᱪᱮᱫ ᱛᱮ ᱱᱩᱭᱮ ᱛᱤᱨᱩᱵᱚᱜᱼᱟᱭ, ᱪᱮᱫ ᱛᱮ ᱤᱠᱲᱩᱢᱚᱜᱼᱟᱭ, ᱚᱱᱟ ᱟᱱᱫᱳᱞᱚᱱ ᱜᱮ ᱵᱟᱭ ᱦᱩᱭᱩᱜ ᱠᱟᱱᱟ᱾ ᱤᱱᱟᱹᱠᱷᱟᱱ ᱥᱚᱨᱠᱟᱨ ᱪᱮᱫᱟᱜ ᱮ ᱵᱚᱛᱚᱨ ᱟᱵᱮᱱᱟᱭ? ᱚᱱᱟ ᱫᱮᱠᱷᱟᱣ ᱞᱮᱠᱟ ᱟᱱᱫᱳᱞᱚᱱ ᱛᱮᱫᱚ ᱥᱚᱨᱠᱟᱨ ᱫᱚ ᱵᱟᱭ ᱵᱚᱛᱚᱨᱚᱜᱼᱟ᱾ ᱫᱮᱠᱷᱟᱣ ᱞᱮᱠᱟ ᱟᱱᱫᱳᱞᱚᱱ ᱫᱚ, ᱚᱱᱟ ᱵᱟᱠᱚ ᱢᱮᱱᱟ ᱴᱟᱭᱤᱢ ᱯᱟᱥ ᱟᱱᱫᱳᱞᱚᱱ ᱛᱮᱫᱚ ᱵᱟᱭ ᱵᱚᱛᱚᱨ᱾ ᱮᱱᱠᱷᱟᱱ ᱱᱚᱣᱟ ᱫᱚ ᱪᱮᱫ ᱞᱮᱛᱟᱲ ᱜᱮ ᱱᱚᱣᱟ ᱫᱚ? ᱞᱮᱛᱟᱲ, ᱚᱱᱟ ᱨᱮᱱᱟᱜ ᱦᱟᱢᱮᱥᱟ ᱦᱟᱢᱮᱥᱟ ᱠᱚᱱᱴᱤᱱᱤᱭᱩᱥᱚᱱ ᱛᱟᱦᱮᱱ ᱢᱟ ᱟᱱᱫᱳᱞᱚᱱ ᱨᱮᱱᱟᱜ, ᱤᱱᱟᱹᱠᱷᱟᱱ ᱛᱚᱵᱮ ᱮᱱᱟᱝ ᱛᱚᱵᱮ ᱮᱱᱟᱝ ᱱᱚᱰᱮᱱ ᱠᱚ ᱡᱩᱣᱟᱹᱱ ᱠᱚᱲᱟ ᱠᱚ, ᱟᱹᱫᱤᱵᱟᱹᱥᱤ ᱠᱚᱲᱟ ᱠᱚ, ᱠᱩᱲᱤ ᱠᱚ, ᱟᱵᱚᱨᱮᱱ ᱥᱤᱠᱷᱱᱟᱹᱛ ᱡᱟᱦᱟᱸᱭ ᱜᱮ ᱵᱮᱨᱳᱡᱽᱜᱟᱨ ᱢᱮᱱᱟᱜ ᱠᱚᱣᱟ, ᱱᱩᱠᱩ ᱪᱟᱹᱠᱨᱤ ᱠᱚ ᱧᱟᱢ ᱫᱟᱲᱮᱭᱟᱜᱼᱟ᱾ ᱵᱮᱝᱜᱚᱞ ᱨᱮᱢᱟ ᱱᱚᱣᱟ ᱠᱚ ᱟᱹᱫᱟᱹᱭ ᱫᱟᱲᱮᱭᱟᱜ ᱠᱟᱱ ᱜᱮᱭᱟ, ᱱᱚᱰᱮ ᱪᱮᱫᱟᱜ ᱵᱟᱝ? ᱵᱮᱝᱜᱚᱞ ᱨᱮᱱ ᱦᱚᱲᱟᱜ ᱡᱟᱦᱟᱸ ᱢᱤᱫᱴᱮᱱ ᱡᱩᱡᱷᱟᱹᱨᱩ ᱢᱮᱱᱟᱜᱼᱟ, ᱡᱩᱡᱷᱟᱹᱨᱩᱯᱟᱱ ᱢᱮᱱᱟᱜᱼᱟ, ᱚᱱᱟ ᱫᱚ ᱱᱚᱰᱮᱱ ᱠᱚ ᱟᱹᱫᱤᱢ ᱠᱚᱣᱟᱜ ᱫᱚ ᱱᱚᱣᱟ ᱡᱩᱡᱷᱟᱹᱨᱩᱯᱟᱱ ᱵᱟᱹᱱᱩᱜ ᱟᱱᱟ, ᱱᱚᱞᱮᱡᱽ ᱵᱟᱹᱱᱩᱜ ᱛᱟᱠᱚᱣᱟ, ᱥᱤᱱᱥᱤᱭᱟᱨᱤᱴᱤ ᱵᱟᱹᱱᱩᱜ ᱛᱟᱠᱚᱣᱟ, ᱰᱮᱰᱤᱠᱮᱥᱚᱱ ᱵᱟᱹᱱᱩᱜ ᱛᱟᱠᱚᱣᱟ ᱱᱚᱰᱮᱱ ᱠᱚ ᱟᱹᱫᱤᱵᱟᱹᱥᱤ ᱠᱚᱣᱟᱜ ᱫᱚ᱾ ᱵᱟᱝᱜᱟᱞ ᱨᱮᱱ ᱦᱚᱲ ᱠᱚᱣᱟᱜ ᱡᱟᱦᱟᱸ ᱛᱤᱱᱟᱹᱜ ᱪᱮᱸᱜᱷᱟ ᱪᱮᱴᱠᱟᱨ ᱢᱮᱱᱟᱜ ᱠᱚᱣᱟ, ᱱᱚᱰᱮᱱ ᱠᱚ ᱦᱚᱲ ᱫᱚᱠᱚ ᱛᱷᱚᱛᱞᱚ ᱜᱮᱭᱟ᱾ ᱱᱚᱰᱮᱱ ᱠᱚ ᱦᱚᱲ ᱫᱚ ᱚᱱᱟ ᱯᱚᱞᱤᱴᱤᱠᱟᱞ ᱥᱮᱱᱥ ᱵᱟᱹᱱᱩᱜ ᱟᱱᱟᱝ ᱛᱟᱠᱚ᱾ ᱯᱚᱞᱤᱴᱤᱠᱟᱞ ᱥᱮᱱᱥ ᱵᱟᱹᱱᱩᱜ ᱟᱱ ᱠᱷᱟᱹᱛᱤᱨ ᱛᱮ ᱛᱮᱦᱮᱧ ᱚᱱᱟ ᱨᱟᱡᱽᱱᱤᱛᱤ ᱪᱟᱞ ᱟᱨ ᱱᱤᱛᱤ ᱚᱱᱟ ᱵᱟᱠᱚ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱩᱱᱠᱩ ᱪᱮᱫ ᱵᱤᱱ ᱢᱮᱛᱟ ᱠᱚᱣᱟ ᱡᱟᱦᱟᱸᱭ ᱫᱩᱢᱠᱟ ᱠᱚᱨᱮ ᱢᱮᱱᱟᱜ ᱠᱚᱣᱟ? ᱩᱱᱠᱩ ᱢᱟ ᱟᱵᱚ ᱯᱟᱹᱨᱥᱤ ᱛᱮᱫᱚ ᱯᱟᱲᱦᱟᱜ ᱥᱟᱱᱟᱭᱮᱫ ᱠᱚᱣᱟ, ᱚᱞ ᱪᱤᱠᱤ ᱛᱮ ᱵᱟᱝ ᱯᱟᱲᱦᱟᱜ ᱥᱟᱱᱟᱭᱮᱫ ᱠᱚᱣᱟ᱾ ᱨᱳᱢᱟᱱ ᱞᱤᱯᱤ ᱛᱮ᱾ ᱨᱳᱢᱟᱱ ᱛᱮ ᱵᱟᱠᱷᱟᱱ ᱫᱮᱵᱽᱱᱟᱜᱽᱨᱤ ᱛᱮ᱾ ᱟᱫᱚ ᱚᱱᱠᱟ ᱫᱚ ᱛᱷᱚᱲᱤ ᱜᱟᱱᱚᱜᱼᱟ᱾ ᱟᱹᱵᱤᱱ ᱡᱩᱫᱤ ᱨᱮᱞ ᱜᱟᱹᱰᱤ ᱞᱟᱜᱟ ᱥᱟᱱᱟ ᱵᱤᱱᱟ, ᱮᱱᱠᱷᱟᱱ ᱫᱚ ᱨᱮᱞ ᱯᱟᱴᱨᱤ ᱨᱮᱜᱮ ᱵᱤᱱ ᱞᱟᱜᱟᱭᱟ ᱥᱮ? ᱟᱵᱮᱱ ᱨᱮᱞ ᱜᱟᱹᱰᱤ ᱞᱟᱜᱟ ᱥᱟᱱᱟ ᱵᱤᱱᱟ ᱥᱚᱲᱚᱠ ᱨᱮ, ᱚᱱᱠᱟ ᱛᱷᱚᱲᱤ ᱦᱩᱭᱩᱜᱼᱟ᱾ ᱟᱵᱮᱱ ᱡᱩᱫᱤ ᱟᱵᱮᱱ ᱫᱮᱣᱱᱟᱜᱽᱨᱤ ᱯᱟᱲᱦᱟᱜ ᱥᱟᱱᱟ ᱵᱤᱱᱟ, ᱫᱮᱣᱱᱟᱜᱽᱨᱤ ᱛᱮ ᱚᱞ ᱥᱟᱱᱟ ᱵᱤᱱᱟ, ᱮᱱᱠᱷᱟᱱ ᱫᱮᱣᱱᱟᱜᱽᱨᱤ ᱞᱤᱯᱤ ᱦᱩᱭ ᱟᱵᱤᱱᱟ, ᱦᱤᱱᱫᱤ ᱚᱱᱟ ᱞᱤᱯᱤ ᱯᱟᱲᱦᱟᱣ ᱦᱩᱭ ᱟᱵᱤᱱᱟ, ᱪᱮᱫᱚᱜ ᱦᱩᱭ ᱟᱵᱤᱱᱟ ᱪᱮ? ᱟᱵᱮᱱ ᱤᱝᱞᱤᱥ ᱛᱮ ᱡᱩᱫᱤ ᱵᱤᱱ ᱚᱞᱟ ᱫᱮᱣᱱᱟᱜᱽᱨᱤᱭᱟᱜ, ᱤᱱᱟᱹᱠᱷᱟᱱ ᱚᱱᱟ ᱫᱚ ᱵᱟᱭ ᱱᱟᱯᱟᱭᱟ᱾ ᱟᱨ ᱯᱤ ᱳ ᱵᱳᱰᱤᱝ ᱮ ᱢᱮᱱ ᱟᱠᱟᱫ ᱡᱮ Santali language is the most richest language in the world. Language ᱢᱟ ᱵᱟᱠᱚ ᱵᱤᱨᱳᱫᱮᱜᱼᱟ, ᱱᱚᱣᱟ ᱫᱚ ᱚᱞ ᱪᱤᱠᱤ ᱠᱚ ᱵᱤᱨᱳᱫᱮᱜᱼᱟ᱾ ᱟᱫᱚ ᱪᱤᱠᱤ ᱫᱚ ᱱᱚᱝᱠᱟ ᱛᱷᱚᱲᱤ ᱦᱩᱭᱩᱜᱼᱟ᱾ ᱮ ᱵᱷᱟᱭ, ᱥᱟᱱᱛᱷᱟᱞᱤ ᱪᱤᱠᱤ ᱫᱚ ᱟᱢ, ᱥᱟᱱᱛᱷᱟᱞᱤ ᱵᱷᱟᱥᱟ ᱫᱚ ᱟᱢ ᱥᱟᱱᱛᱷᱟᱞᱤ ᱪᱤᱠᱤ ᱛᱮᱜᱮᱢ ᱚᱞ ᱫᱟᱲᱮᱭᱟᱜᱼᱟ᱾ ᱟᱨ ᱱᱩᱱᱟᱹᱜ ᱥᱚᱢᱨᱤᱫᱷ, ᱩᱱᱟᱹᱜ ᱢᱟᱱᱮ ᱵᱟᱠᱚ ᱢᱮᱱᱟ, ᱩᱱᱟᱹᱜ ᱢᱟᱱᱮ ᱮᱰᱵᱷᱟᱱᱥ ᱵᱷᱟᱥᱟ ᱨᱮᱱᱟᱜ ᱞᱤᱯᱤ ᱠᱟᱱᱟ᱾ ᱫᱩᱱᱤᱭᱟᱹ ᱨᱮᱱᱟᱜ ᱱᱚᱝᱠᱟᱱᱟᱜ ᱮᱰᱵᱷᱟᱱᱥ ᱟᱨ ᱰᱮᱵᱷᱞᱚᱯ ᱵᱷᱟᱥᱟ ᱫᱚ ᱚᱠᱟ ᱨᱮᱱᱟᱜ ᱦᱚᱸ ᱞᱤᱯᱤ ᱵᱟᱹᱱᱩᱜ ᱟᱱᱟ᱾ ᱫᱩᱱᱤᱭᱟᱹ ᱨᱮᱱᱟᱜ ᱡᱮᱛᱮ ᱠᱷᱚᱱ ᱥᱨᱮᱥᱴᱷ ᱞᱤᱯᱤ ᱠᱟᱱᱟ ᱛᱟᱵᱚᱱ ᱚᱞ ᱪᱤᱠᱤ ᱞᱤᱯᱤ ᱫᱚ᱾ ᱢᱮᱱᱠᱷᱟᱱ ᱩᱱᱠᱩᱣᱟᱜ ᱢᱮᱱ ᱫᱚ ᱵᱟᱭ ᱯᱩᱥᱴᱟᱹᱜ ᱠᱟᱱᱟ ᱟᱵᱚᱣᱟᱜ᱾ ᱟᱫᱚ ᱱᱤᱛᱚᱜ ᱦᱟᱹᱨᱤᱡ ᱚᱱᱟ ᱵᱟᱠᱚ ᱯᱨᱚᱢᱟᱬ ᱟᱠᱟᱫ ᱡᱮ ᱱᱚᱣᱟ ᱱᱤᱛᱚᱜ ᱦᱟᱹᱨᱤᱡ ᱤᱭᱩᱱᱤᱵᱷᱟᱨᱥᱤᱴᱤ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱰᱚᱠᱴᱚᱨᱮᱴ ᱟᱠᱟᱫ ᱠᱚ ᱥᱟᱱᱛᱟᱞᱤ ᱞᱤᱯᱤ ᱛᱮ, ᱩᱱᱠᱩ ᱵᱟᱠᱚ ᱢᱮᱱ ᱟᱠᱟᱫᱼᱟ ᱡᱮ ᱥᱟᱱᱛᱟᱞᱤ ᱞᱤᱯᱤ ᱛᱮ ᱡᱮ ᱵᱟᱭ ᱯᱩᱥᱴᱟᱹᱜᱼᱟ ᱢᱮᱱᱛᱮ᱾ ᱥᱟᱱᱛᱟᱞᱤ ᱞᱤᱯᱤ ᱛᱮ ᱟᱹᱞᱤᱧ ᱢᱟᱞᱤᱧ ᱵᱟᱲᱟᱭᱟ ᱡᱮᱛᱮ ᱠᱷᱚᱱ ᱥᱚᱨᱮᱥ ᱞᱤᱯᱤ ᱫᱚ ᱦᱩᱭᱩᱜ ᱠᱟᱱᱟ ᱚᱞ ᱪᱤᱠᱤ, ᱡᱟᱦᱟᱸ ᱡᱮ ᱡᱮᱛᱮ ᱞᱮᱠᱟᱱᱟᱜ ᱵᱮᱱ ᱯᱩᱥᱴᱟᱹᱣ ᱫᱟᱲᱮᱭᱟᱜᱼᱟ᱾ ᱣᱟᱨᱞᱰ ᱨᱮ ᱡᱮᱛᱮ ᱠᱷᱚᱱ ᱡᱩᱫᱤ ᱡᱟᱹᱥᱛᱤ ᱣᱟᱨᱰ ᱢᱮᱱᱟᱜᱼᱟ, ᱥᱟᱱᱛᱟᱞᱤ ᱢᱮᱱᱟᱜᱼᱟ᱾ ᱦᱤᱱᱫᱤ ᱨᱮᱦᱚᱸ ᱩᱱᱟᱹᱜ ᱵᱟᱹᱱᱩᱜ ᱟᱱᱟᱝ, ᱤᱝᱞᱤᱥ ᱨᱮᱦᱚᱸ ᱵᱟᱹᱱᱩᱜ ᱟᱱᱟᱝ᱾ ᱡᱮᱛᱮ ᱠᱷᱚᱱ ᱡᱟᱹᱥᱛᱤ ᱢᱮᱱᱟᱜᱼᱟ ᱣᱟᱨᱰ, ᱤᱱᱟᱹ ᱠᱷᱟᱱ ᱫᱚ ᱚᱞᱪᱤᱠᱤ ᱨᱮ ᱢᱮᱱᱟᱜᱼᱟ, ᱥᱟᱱᱛᱷᱟᱞᱤ ᱨᱮ ᱢᱮᱱᱟᱜᱼᱟ᱾ ᱤᱱᱟᱹ ᱠᱷᱟᱱ ᱱᱚᱣᱟ ᱨᱮ ᱤᱥᱠᱟ ᱢᱚᱛᱞᱚᱵ ᱱᱚᱣᱟ ᱟᱹᱰᱤ ᱯᱟᱨᱯᱷᱮᱠᱴ ᱜᱮᱭᱟ᱾ ᱟᱫᱚ ᱯᱟᱨᱯᱷᱮᱠᱴ ᱡᱤᱱᱤᱥ ᱡᱩᱫᱤ ᱵᱟᱵᱤᱱ ᱠᱩᱥᱤᱭᱟᱜᱼᱟ, ᱤᱱᱟᱹ ᱠᱷᱟᱱ ᱟᱢᱟᱜ ᱜᱟᱹᱞᱛᱤ ᱠᱟᱱᱟ᱾ ᱛᱮᱦᱮᱧ ᱩᱱᱤ ᱵᱤᱫᱮᱥ ᱨᱮ, ᱩᱱᱤ ᱵᱤᱵᱤᱥᱤ ᱨᱮ ᱚᱞᱪᱤᱠᱤ ᱛᱮ ᱩᱱᱤ ᱵᱟᱲᱟᱭ, ᱩᱱᱤ ᱛᱮᱦᱮᱧ ᱪᱟᱹᱠᱨᱤ ᱧᱟᱢ ᱟᱠᱟᱫ ᱪᱮ? ᱡᱩᱫᱤ ᱩᱱᱟᱹᱜ ᱵᱟᱭ ᱞᱟᱹᱠᱛᱤᱭᱟᱱᱟ, ᱤᱱᱟᱹ ᱠᱷᱟᱱ ᱵᱤᱫᱮᱥ ᱨᱮ, ᱞᱚᱱᱰᱚᱱ ᱨᱮ ᱢᱟ ᱩᱱᱤ ᱵᱟᱠᱚ ᱤᱫᱤᱭᱮᱭᱟ ᱦᱩᱱᱟᱹᱝ ᱵᱤᱵᱤᱥᱤ ᱨᱮ᱾ ᱱᱤᱡᱮᱨ ᱟᱭᱳ ᱜᱮ ᱟᱢ ᱡᱩᱫᱤ ᱵᱟᱢ ᱫᱩᱞᱟᱹᱲᱮᱭᱟ, ᱮᱱᱠᱷᱟᱱ ᱢᱟᱭ ᱟᱹᱲᱤᱥᱚᱜ ᱜᱮᱭᱟ᱾ ᱟᱫᱚ ᱮᱴᱟᱜ ᱟᱭᱳ ᱠᱚ ᱟᱭᱳ ᱟᱠᱚ ᱢᱮᱥᱮ, ᱟᱢᱨᱮᱱ ᱟᱭᱳ ᱠᱚᱢᱟ ᱵᱟᱠᱚ ᱪᱮᱦᱨᱟ᱾ ᱱᱤᱡᱮᱨ ᱨᱮᱱ ᱟᱭᱳ ᱢᱟ ᱟᱵᱚ ᱟᱹᱫᱤᱵᱟᱹᱥᱤ ᱠᱚᱢᱟ ᱢᱩ ᱠᱚ ᱛᱟᱠᱚ ᱠᱷᱟᱸᱫᱤ ᱜᱮᱭᱟ, ᱦᱮᱸᱫᱮ ᱜᱮᱭᱟ ᱠᱚ, ᱪᱤᱯᱤ ᱜᱮᱭᱟ ᱠᱚ, ᱦᱮᱸ ᱪᱮ? ᱵᱟᱠᱚ ᱪᱮᱦᱨᱟ᱾ ᱟᱫᱚ ᱤᱱᱟᱹ ᱠᱷᱟᱱ ᱢᱩᱥᱞᱟᱹ ᱠᱚᱢ ᱟᱭᱳ ᱟᱠᱚᱣᱟ, ᱯᱟᱧᱡᱟᱵᱤ ᱠᱚᱢ ᱟᱭᱳ ᱟᱠᱚᱣᱟ, ᱵᱟᱝᱜᱟᱞᱤ ᱠᱚᱢ ᱟᱭᱳ ᱟᱠᱚᱣᱟ᱾ ᱵᱟᱝᱜᱟᱞᱤ ᱢᱟ ᱟᱹᱰᱤ ᱥᱤᱵᱤᱞ ᱠᱚ ᱨᱚᱲᱟ, ᱠᱤ ᱢᱤᱥᱴᱤ ᱵᱷᱟᱥᱟ, ᱦᱮᱸ? ᱟᱫᱚ ᱤᱱᱟᱹ ᱢᱚᱛᱞᱚᱵ ᱟᱢᱟᱜ ᱟᱲᱟᱝ, ᱡᱟᱱᱟᱢ ᱟᱲᱟᱝ ᱫᱚ ᱟᱢᱮᱢ ᱵᱟᱢ ᱠᱩᱥᱤᱭᱟᱜᱼᱟ᱾ ᱚᱱᱟᱛᱮ ᱟᱹᱞᱤᱧ ᱥᱟᱱᱛᱟᱞ ᱯᱟᱨᱜᱟᱱᱟ ᱫᱩᱢᱠᱟᱹ ᱨᱮᱱ ᱦᱚᱸ ᱥᱟᱱᱟᱢ ᱡᱟᱦᱟᱸᱭ ᱜᱮ ᱯᱟᱹᱴᱷᱩᱣᱟᱹ ᱠᱚ ᱛᱮᱦᱮᱧ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱠᱚ ᱵᱤᱨᱳᱫᱷᱮᱜᱼᱟ, ᱚᱱᱟ ᱫᱚ ᱜᱟᱞᱟᱛ ᱠᱟᱱᱟ᱾ ᱟᱨ ᱯᱩᱨᱟᱹᱯᱩᱨᱤ ᱥᱟᱨᱟᱥᱟᱨ ᱜᱟᱞᱟᱛ ᱠᱟᱱᱟ᱾ ᱟᱨ ᱜᱟᱞᱟᱛ ᱫᱚ ᱜᱟᱞᱟᱛ ᱜᱮᱠᱚ ᱢᱮᱱᱟ᱾ ᱟᱠᱚ ᱩᱱᱠᱩ ᱦᱚᱸᱠᱚ ᱵᱩᱡᱷᱟᱹᱜᱼᱟ ᱱᱟᱦᱟᱜ ᱦᱤᱡᱩᱜ ᱠᱟᱱ ᱫᱤᱱ, ᱟᱨ ᱱᱚᱣᱟ ᱨᱮᱱᱟᱜ ᱤᱢᱯᱚᱨᱴᱮᱱᱥ ᱵᱟᱲᱦᱟᱜᱼᱟ᱾ ᱛᱮᱦᱮᱧ ᱟᱵᱚᱣᱟᱜ ᱫᱚ ᱟᱹᱰᱤ, ᱱᱚᱣᱟ ᱫᱚ ᱰᱮᱵᱷᱞᱚᱯ ᱵᱷᱟᱥᱟ ᱠᱟᱱᱟ, 8 ᱥᱤᱰᱩᱞ ᱵᱷᱟᱥᱟ ᱠᱟᱱᱟ, ᱟᱨ ᱱᱚᱣᱟ ᱨᱮᱱᱟᱜ ᱞᱤᱯᱤ ᱢᱮᱱᱟᱜᱼᱟ, ᱟᱨ ᱱᱚᱣᱟ ᱢᱟᱱᱭᱟᱛᱟ ᱯᱨᱟᱯᱛ ᱢᱮᱱᱟᱜᱼᱟ᱾ ᱚᱱᱟᱛᱮ ᱱᱚᱣᱟ ᱨᱮᱱᱟᱜ ᱵᱷᱟᱥᱟ ᱫᱚ ᱮᱴᱟᱜ ᱪᱤᱠᱤ ᱛᱮᱫᱚ ᱥᱯᱚᱥᱴ ᱵᱟᱭ ᱚᱞᱚᱜᱚᱜᱼᱟ᱾ ᱥᱮ ᱱᱚᱣᱟ ᱫᱚ ᱦᱩᱭᱩᱜ ᱠᱟᱱᱟ ᱥᱟᱨᱱᱟ ᱫᱷᱚᱨᱚᱢᱟᱜ ᱠᱟᱱᱟ, ᱥᱮ ᱥᱟᱹᱨᱤ ᱥᱟᱨᱱᱟ ᱦᱟᱜ ᱠᱟᱱᱟ, ᱮᱴᱟᱜ ᱠᱚᱣᱟᱜ ᱫᱚ ᱵᱟᱝ ᱠᱟᱱᱟ, ᱤᱥᱟᱭ ᱠᱚᱣᱟᱜ ᱫᱚ ᱵᱟᱝ ᱠᱟᱱᱟ᱾ ᱫᱮᱠᱷᱚ, ᱫᱷᱚᱨᱚᱢ ᱥᱟᱶ ᱫᱚ ᱞᱤᱯᱤ ᱟᱨ ᱪᱤᱠᱤ ᱫᱚ ᱚᱱᱟ ᱫᱚ ᱠᱟᱱᱮᱠᱴ ᱵᱟᱹᱱᱩᱜ ᱟᱱᱟ᱾ ᱡᱟᱦᱟᱸᱭ ᱜᱮᱠᱚ ᱢᱮᱱᱮᱜᱼᱟ ᱱᱚᱣᱟ ᱫᱚ ᱥᱟᱨᱱᱟ ᱣᱟᱞᱟ ᱠᱚᱣᱟᱜ ᱠᱟᱱᱟ, ᱤᱥᱠᱟ ᱢᱚᱛᱞᱚᱵ ᱠᱷᱨᱤᱥᱴᱟᱱ ᱣᱟᱞᱟ ᱠᱚ ᱵᱤᱨᱳᱫᱷᱮᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱩᱲᱤᱥᱥᱟ ᱨᱤᱱᱤᱡ ᱠᱟᱱᱟ, ᱩᱲᱤᱥᱥᱟ ᱨᱮᱱᱟᱜ ᱞᱤᱯᱤ ᱠᱟᱱᱟ᱾ ᱟᱪᱪᱷᱟ᱾ ᱱᱚᱝᱠᱟ ᱦᱚᱸ ᱥᱳᱥᱟᱞ ᱢᱤᱰᱤᱭᱟ ᱨᱮ ᱜᱩᱨᱞᱟᱹᱣ ᱵᱟᱲᱟᱭ ᱠᱟᱱ ᱛᱟᱦᱮᱸᱫ᱾ ᱟᱫᱚ ᱛᱮᱦᱮᱧ ᱤᱱᱟᱹ ᱠᱷᱟᱱ ᱢᱟ ᱟᱫᱚ ᱠᱚ ᱞᱟᱹᱭ ᱢᱟ, ᱞᱚᱨᱰ ᱢᱮᱠᱚᱞᱮ ᱡᱟᱦᱟᱸᱭ, ᱩᱱᱤ ᱫᱚ ᱚᱠᱟ ᱨᱤᱱᱤᱡ, ᱵᱷᱟᱨᱚᱛ ᱨᱤᱱᱤᱡ, ᱫᱩᱢᱠᱟ ᱨᱤᱱᱤᱡ ᱮ ᱛᱟᱦᱮᱸ ᱠᱟᱱᱟ ᱞᱚᱨᱰ ᱢᱮᱠᱚᱞᱮ ᱫᱚ᱾ ᱟᱢ ᱮᱡᱩᱠᱮᱥᱚᱱ ᱮᱠᱴ ᱡᱟᱦᱟᱸ ᱟᱢᱮᱢ ᱥᱣᱤᱠᱟᱨ ᱟᱠᱟᱫᱼᱟ, ᱞᱚᱨᱰ ᱢᱮᱠᱚᱞᱮ 1860 ᱨᱮ ᱡᱟᱦᱟᱸᱭ ᱥᱤᱪᱪᱷᱟ ᱱᱤᱛᱤ ᱟᱹᱜᱩ ᱞᱮᱫᱼᱟᱭ, ᱩᱱᱤ ᱫᱚ ᱞᱚᱨᱰ ᱢᱮᱠᱚᱞᱮ ᱫᱚ ᱪᱮᱫ ᱟᱢᱟᱜ ᱫᱩᱢᱠᱟ ᱨᱤᱱᱤᱡ ᱮ ᱛᱟᱦᱮᱸ ᱠᱟᱱᱟᱭ? ᱛᱮᱦᱮᱧ ᱡᱮ ᱵᱮᱝᱠ ᱚᱯᱷ ᱤᱱᱰᱤᱭᱟ ᱢᱮᱱᱟᱜᱼᱟ, ᱥᱴᱮᱴ ᱵᱮᱝᱠ ᱢᱮᱱᱟᱜᱼᱟ, ᱠᱮᱱᱟᱨᱟ ᱵᱮᱝᱠ ᱢᱮᱱᱟᱜᱼᱟ, ᱱᱚᱣᱟ ᱚᱠᱟ ᱨᱮᱱᱟᱜ ᱠᱟᱱᱟ? ᱟᱢᱟᱜ ᱫᱩᱢᱠᱟ ᱨᱮᱱᱟᱜ ᱠᱟᱱᱟ? ᱚᱱᱟ ᱫᱚ ᱡᱮᱛᱮᱭᱟᱜ ᱴᱷᱤᱠ ᱜᱮᱭᱟ᱾ ᱟᱨ ᱥᱟᱱᱛᱟᱲᱟᱜ ᱱᱚᱣᱟ ᱫᱚ ᱠᱷᱟᱱᱮᱢ ᱢᱮᱱᱟ, ᱯᱚᱱᱰᱤᱛ ᱨᱚᱜᱷᱩᱱᱟᱛᱷ ᱢᱩᱨᱢᱩ ᱫᱚ ᱩᱲᱤᱥᱥᱟ ᱨᱤᱱᱤᱡ᱾ ᱮᱵᱟᱨ ᱥᱟᱱᱛᱟᱲ ᱠᱟᱱᱟᱭ ᱪᱮ ᱵᱟᱝ ᱠᱟᱱᱟᱭ, ᱵᱷᱟᱨᱚᱛ ᱫᱤᱥᱚᱢ ᱟᱹᱫᱤᱵᱟᱹᱥᱤᱭᱟᱜ ᱠᱟᱱᱟ ᱪᱮ ᱵᱟᱝ ᱠᱟᱱᱟ? ᱥᱩᱯᱨᱤᱢ ᱠᱳᱨᱴ ᱮ ᱨᱮᱵᱮᱱ ᱠᱟᱱᱟᱭ, ᱟᱢ ᱵᱩᱲᱵᱚᱠ ᱫᱚ ᱵᱟᱢ ᱵᱟᱲᱟᱭ ᱠᱷᱟᱱ ᱫᱚ ᱪᱤᱠᱟ ᱢᱮᱭᱟ? ᱟᱹᱵᱤᱱᱟᱜ ᱢᱮᱱ ᱫᱚ ᱟᱵᱚᱣᱟᱜ ᱡᱟᱦᱟᱸ ᱯᱟᱹᱨᱥᱤ ᱢᱮᱱᱟᱜᱼᱟ, ᱡᱟᱱᱟᱢ ᱟᱲᱟᱝ ᱢᱮᱱᱟᱜᱼᱟ, ᱥᱟᱱᱛᱟᱲ ᱢᱮᱱᱟᱜᱼᱟ, ᱚᱞ ᱪᱤᱠᱤ ᱵᱚᱱ ᱫᱩᱞᱟᱹᱲᱟᱜ ᱢᱟ, ᱱᱚᱣᱟ ᱛᱮᱫᱚ ᱚᱥᱩᱵᱤᱫᱷᱟ ᱫᱚ ᱵᱟᱹᱱᱩᱜ ᱟᱹᱱᱤᱡ᱾ ᱡᱟᱦᱟᱸ ᱠᱚᱨᱮ ᱮᱴᱠᱮᱴᱚᱬᱮ ᱢᱮᱱᱟᱜᱼᱟ, ᱚᱱᱟ ᱡᱚᱛᱚ ᱠᱚᱛᱮ ᱵᱚᱱ ᱥᱩᱫᱷᱟᱹᱨᱟ᱾ ᱥᱩᱫᱷᱟᱹᱨᱟᱵᱚᱱ᱾ ᱦᱳᱭ, ᱟᱹᱞᱤᱧ ᱢᱟ ᱚᱱᱟ ᱵᱟᱨ ᱵᱟᱨ ᱞᱤᱧ ᱢᱮᱱ ᱟᱠᱟᱫ, ᱟᱹᱰᱤ ᱜᱟᱱ ᱤᱭᱩᱴᱤᱭᱩᱵᱟᱨ ᱠᱚ ᱴᱷᱮᱱ ᱟᱹᱞᱤᱧᱟᱜ ᱥᱯᱤᱪ ᱦᱮᱡ ᱟᱠᱟᱱᱟ, ᱡᱩᱫᱤᱭᱳ ᱡᱟᱦᱟᱸ ᱨᱮ ᱛᱨᱩᱴᱤ ᱢᱮᱱᱟᱜᱼᱟ, ᱡᱮᱢᱚᱱ ᱥᱚᱝᱵᱤᱫᱷᱟᱱ ᱨᱮ ᱟᱹᱰᱤ ᱜᱟᱱ ᱛᱨᱩᱴᱤ ᱛᱟᱦᱮᱸ ᱠᱟᱱᱟ, 120 ᱵᱟᱨ ᱨᱮ ᱤᱭᱟᱹᱭᱮᱱᱟ, ᱮᱢᱮᱱᱰᱢᱮᱱᱴ ᱮᱱᱟ᱾ ᱟᱫᱚ ᱡᱩᱫᱤ ᱟᱵᱚᱣᱟᱜ ᱵᱷᱟᱥᱟ ᱨᱮ, ᱞᱤᱯᱤ ᱨᱮ ᱡᱟᱦᱟᱸ ᱨᱮ ᱡᱩᱫᱤ ᱠᱟᱹᱡ ᱫᱷᱟᱨᱟ ᱠᱷᱟᱹᱢᱤᱭᱟ ᱢᱮᱱᱟᱜᱼᱟ, ᱮᱱᱠᱷᱟᱱ ᱫᱚ ᱚᱱᱟ ᱡᱮᱛᱮ ᱠᱚᱛᱮ ᱚᱱᱟ ᱵᱚᱱ ᱥᱩᱫᱷᱟᱹᱨᱟ᱾ ᱱᱚᱣᱟ ᱠᱟᱱᱟ ᱢᱤᱫᱴᱤᱡ ᱵᱩᱫᱽᱫᱷᱤᱢᱟᱱᱤ᱾ ᱟᱨ ᱚᱱᱟ ᱢᱮᱱᱛᱮ ᱟᱢ ᱢᱮᱱᱟᱢ ᱚᱞ ᱪᱤᱠᱤ ᱠᱷᱟᱨᱟᱯ ᱜᱮᱭᱟ, ᱱᱚᱣᱟ ᱫᱚ ᱟᱹᱞᱤᱧ ᱵᱟᱹᱞᱤᱧ ᱥᱣᱤᱠᱟᱨᱟ, ᱟᱨ ᱞᱤᱧ ᱵᱤᱨᱳᱫᱷᱮᱭᱟ ᱩᱱᱤ ᱦᱚᱲ ᱫᱚ᱾ ᱟᱪᱪᱷᱟ, ᱱᱚᱣᱟ ᱠᱚ ᱤᱫᱤ ᱠᱟᱛᱮ ᱜᱚᱢᱠᱮ ᱞᱤᱧ ᱢᱮᱱᱟ, ᱟᱵᱚ ᱢᱟᱵᱚᱱ ᱦᱟᱹᱴᱤᱧ ᱪᱟᱵᱟ ᱟᱠᱟᱱᱟ᱾ ᱚᱠᱚᱭ ᱥᱟᱹᱨᱤ ᱠᱟᱱᱟᱭ, ᱚᱠᱚᱭ ᱥᱟᱨᱱᱟ ᱠᱟᱱᱟᱭ, ᱚᱠᱚᱭ ᱚᱞ ᱪᱤᱠᱤ ᱵᱤᱨᱳᱫᱷᱤ ᱠᱟᱱᱟᱭ, ᱚᱠᱚᱭ ᱚᱞ ᱪᱤᱠᱤ ᱥᱟᱯᱳᱨᱴᱟᱨ ᱠᱟᱱᱟᱭ, ᱱᱚᱣᱟ ᱠᱚ ᱤᱫᱤ ᱠᱟᱛᱮ ᱟᱵᱚ ᱵᱚᱱ ᱵᱤᱱ ᱪᱷᱤᱱ ᱪᱟᱵᱟ ᱟᱠᱟᱱᱟ᱾ ᱪᱮᱫ ᱨᱮᱦᱚᱸ ᱵᱟᱵᱚᱱ ᱡᱩᱛ ᱫᱟᱲᱮᱭᱟᱜ ᱠᱟᱱᱟ, ᱪᱮᱫ ᱦᱚᱸ, ᱱᱟ ᱚᱞᱚᱜ ᱯᱟᱲᱦᱟᱣ ᱨᱮ, ᱱᱟ ᱫᱷᱚᱨᱚᱢ ᱨᱮ, ᱱᱟ ᱥᱤᱠᱪᱷᱟ ᱨᱮ, ᱪᱮᱫ ᱦᱚᱸ ᱵᱟᱝ᱾ ᱱᱚᱣᱟ ᱨᱮᱱᱟᱜ ᱥᱚᱞᱩᱥᱚᱱ ᱪᱮᱫ? ᱟᱹᱵᱤᱱ ᱴᱷᱮᱱ ᱡᱟᱦᱟᱱᱟᱜ ᱥᱚᱞᱩᱥᱚᱱ ᱢᱮᱱᱟᱜᱼᱟ? ᱫᱮᱠᱷᱚ, ᱱᱚᱣᱟ ᱨᱮᱱᱟᱜ ᱥᱚᱞᱩᱥᱚᱱ ᱫᱚ ᱯᱚᱞᱤᱴᱤᱠᱥ ᱠᱟᱱᱟ᱾ ᱟᱨ ᱛᱮᱦᱮᱧ ᱯᱚᱞᱤᱴᱤᱥᱤᱭᱟᱱ ᱜᱮ ᱛᱮᱦᱮᱧ ᱟᱵᱚ ᱵᱟᱠᱚ ᱡᱩᱢᱤᱫ ᱦᱚᱪᱚ ᱟᱵᱚᱱ ᱠᱟᱱᱟ, ᱱᱚᱣᱟ ᱵᱩᱡᱷᱟᱹᱣ ᱦᱩᱭᱩᱜᱼᱟ᱾ ᱡᱟᱦᱟᱸ ᱛᱤᱥ ᱟᱵᱚ ᱯᱚᱞᱤᱴᱤᱠᱥ ᱵᱟᱵᱚᱱ ᱴᱷᱤᱠᱟᱹᱭᱟ, ᱰᱤᱯᱞᱳᱢᱟᱥᱤ, ᱢᱟᱱᱮ ᱠᱚ ᱨᱟᱡᱽᱱᱤᱛᱤ ᱨᱮᱱ ᱠᱩᱴᱱᱤᱛᱤ ᱡᱟᱦᱟᱸᱭ ᱡᱩᱫᱤ ᱵᱟᱭ ᱵᱩᱡᱷᱟᱹᱣᱟᱭ, ᱩᱱᱤ ᱨᱟᱡᱽᱱᱤᱛᱤ ᱨᱮᱱᱟᱜ ᱪᱟᱞ ᱵᱟᱭ ᱴᱷᱤᱠᱟᱹᱭᱟ᱾ ᱟᱨ ᱨᱟᱡᱽᱱᱤᱛᱤ ᱨᱮᱱᱟᱜ ᱪᱟᱞ ᱵᱟᱭ ᱴᱷᱤᱠᱟᱹᱭᱟ ᱡᱟᱦᱟᱸᱭ ᱦᱚᱲ, ᱩᱱᱤ ᱫᱚ ᱥᱚᱢᱟᱡᱽ ᱨᱮ ᱡᱩᱢᱤᱫᱚᱜ ᱢᱟ ᱡᱤᱞᱤᱧ ᱠᱟᱛᱷᱟ ᱠᱟᱱᱟ, ᱩᱱᱤ ᱞᱟᱦᱟᱜ ᱨᱮᱱᱟᱜ ᱦᱚᱸ ᱵᱟᱭ ᱩᱭᱦᱟᱹᱨ ᱫᱟᱲᱮᱭᱟᱜᱼᱟ᱾ ᱢᱟᱱᱮ ᱟᱹᱵᱤᱱᱟᱜ ᱢᱮᱱ ᱫᱚ ᱨᱟᱡᱽᱟᱹᱨᱤ ᱨᱮ ᱡᱟᱦᱟᱸᱭ ᱢᱮᱱᱟᱜ ᱠᱚᱣᱟ, ᱩᱱᱠᱩ ᱟᱵᱚ ᱠᱚ ᱪᱷᱤᱱ ᱵᱷᱤᱱᱮᱫ ᱵᱚᱱᱟ᱾ ᱪᱷᱤᱱ ᱵᱷᱤᱱᱚᱜ ᱠᱟᱱᱟ ᱠᱚ᱾ ᱦᱳᱭ᱾ ᱟᱵᱚ ᱠᱚ ᱱᱮᱭᱟᱣ ᱦᱚᱪᱚᱭᱮᱫ ᱵᱚᱱᱟ, ᱱᱮᱭᱟᱣ ᱦᱚᱪᱚᱭᱮᱫ ᱵᱚᱱᱟ᱾ ᱛᱚ ᱟᱹᱞᱤᱧ ᱟᱹᱰᱤ ᱜᱟᱱ ᱚᱱᱠᱟᱱᱟᱜ ᱫᱚᱥᱛᱟᱵᱮᱡᱽ ᱞᱤᱧ ᱧᱮᱞ ᱟᱠᱟᱫᱼᱟ ᱟᱹᱰᱤ ᱴᱷᱮᱱ, ᱡᱮ ᱟᱹᱰᱤ ᱜᱟᱱ ᱠᱟᱛᱷᱟ ᱟᱵᱚ ᱛᱟᱞᱟᱨᱮ ᱥᱟᱹᱨᱤᱭᱟᱜ ᱵᱟᱝ ᱞᱟᱹᱭ ᱠᱟᱛᱮᱫ ᱟᱵᱚ ᱡᱟᱦᱟᱸ ᱟᱵᱚ ᱜᱟᱛᱟᱠ ᱪᱟᱦᱮ ᱮᱴᱟᱜ ᱠᱚ ᱜᱟᱛᱟᱠ ᱛᱩᱞᱩᱡ ᱟᱵᱚᱣᱟᱜ ᱵᱤᱵᱷᱮᱫ ᱟᱨ ᱵᱷᱮᱫ ᱤᱭᱟᱹ ᱦᱮᱡ ᱮᱱᱟ, ᱢᱤᱫᱴᱤᱡ ᱠᱷᱟᱹᱯᱟᱹᱨᱤᱭᱟᱹ ᱦᱮᱡ ᱮᱱᱟ᱾ ᱛᱚ ᱟᱹᱞᱤᱧᱟᱜ ᱢᱮᱱ ᱫᱚ ᱡᱮ ᱥᱟᱱᱟᱢ ᱟᱹᱫᱤᱵᱟᱹᱥᱤ ᱡᱩᱫᱤ ᱵᱚᱱ ᱡᱩᱢᱤᱫ ᱞᱮᱱᱠᱷᱟᱱ ᱟᱵᱚ ᱵᱷᱟᱨᱚᱛ ᱡᱟᱠᱟᱛ ᱵᱚᱱ ᱨᱟᱡᱽ ᱫᱟᱲᱮᱭᱟᱜᱼᱟ᱾ ᱟᱨ ᱨᱟᱡᱽ ᱞᱟᱹᱜᱤᱫ ᱫᱚ ᱡᱮᱛᱮ ᱠᱷᱚᱱ ᱢᱟᱨᱟᱝ ᱡᱤᱱᱤᱥ ᱫᱚ ᱦᱩᱭᱩᱜ ᱠᱟᱱᱟ ᱠᱟᱹᱣᱰᱤ᱾ ᱛᱮᱦᱮᱧ ᱫᱚ ᱢᱟᱨᱣᱟᱲᱤ ᱫᱚ ᱟᱵᱚ ᱤᱱᱟᱹᱜ ᱫᱚ ᱚᱛ ᱦᱟᱥᱟ ᱛᱟᱠᱚ ᱵᱟᱹᱱᱩᱜ ᱟᱱᱟ, ᱞᱮᱠᱤᱱ ᱛᱮᱦᱮᱧ ᱫᱤᱥᱚᱢ ᱪᱟᱞᱟᱜ ᱠᱟᱱ ᱠᱷᱟᱱ ᱫᱚ ᱩᱱᱠᱩ ᱵᱤᱡᱽᱱᱮᱥ ᱟᱨ ᱯᱩᱸᱡᱤᱯᱟᱹᱛᱤ ᱠᱚᱣᱟᱜ ᱯᱩᱭᱥᱟᱹ ᱛᱮ᱾ ᱟᱫᱚ ᱟᱵᱚ ᱴᱷᱮᱱ ᱢᱟ ᱚᱛ ᱦᱟᱥᱟ ᱢᱮᱱᱟᱜᱼᱟ, ᱵᱤᱨ ᱵᱩᱨᱩ ᱢᱮᱱᱟᱜᱼᱟ, ᱵᱤᱨ ᱵᱩᱨᱩ ᱨᱮᱱᱟᱜ ᱟᱹᱰᱤᱜᱟᱱ ᱥᱚᱝᱥᱟᱫᱷᱚᱱ ᱢᱮᱱᱟᱜᱼᱟ᱾ ᱱᱚᱣᱟ ᱡᱤᱱᱤᱥ ᱠᱚ ᱟᱵᱚ ᱡᱟᱦᱟᱸ ᱛᱤᱱᱟᱹᱜ ᱫᱤᱱ ᱢᱟᱦᱟᱛᱛᱚ ᱵᱟᱵᱚᱱ ᱴᱷᱤᱠᱟᱹᱭᱟ, ᱥᱟᱣᱫᱤ ᱟᱨᱚᱵ ᱨᱮᱱ ᱢᱩᱥᱚᱞᱢᱟᱱ ᱠᱚ ᱞᱮᱠᱟ, ᱩᱱ ᱵᱷᱳᱨ ᱫᱚ ᱟᱵᱚ ᱫᱚ ᱱᱚᱝᱠᱟ ᱜᱮᱵᱚᱱ ᱮᱲᱮ ᱚᱪᱚᱜᱼᱟ᱾ ᱥᱟᱣᱫᱤ ᱟᱨᱚᱵ ᱨᱮᱱ ᱢᱩᱥᱚᱞᱢᱟᱱ ᱫᱚᱠᱚ ᱵᱟᱲᱟᱭᱟ, ᱱᱚᱣᱟ ᱚᱛ ᱦᱟᱥᱟ ᱤᱧᱟᱹᱜ ᱠᱟᱱᱟ, ᱚᱛ ᱨᱮ ᱞᱟᱛᱟᱨ ᱨᱮᱱᱟᱜ ᱡᱟᱦᱟᱸ ᱧᱟᱢᱚᱜᱼᱟ, ᱚᱱᱟ ᱦᱚᱸ ᱤᱧᱟᱹᱜ ᱠᱟᱱᱟ᱾ ᱱᱚᱰᱮᱱᱟᱜ ᱦᱚᱸ 2013 ᱨᱮ ᱡᱟᱡᱽᱢᱮᱱᱴ ᱮ ᱮᱢ ᱟᱠᱟᱫ ᱱᱚᱰᱮ ᱥᱩᱯᱨᱤᱢ ᱠᱳᱨᱴ ᱨᱮ, ᱡᱮ ᱡᱤᱥᱠᱤ ᱡᱟᱢᱤᱱ ᱩᱥᱠᱤ ᱠᱷᱟᱱᱤᱡᱽ, ᱡᱤᱥᱠᱤ ᱡᱟᱢᱤᱱ ᱩᱥᱠᱤ ᱠᱷᱟᱱᱤᱡᱽ᱾ ᱤᱱᱟᱹ ᱠᱷᱟᱱ ᱠᱷᱟᱹᱛᱤᱭᱟᱱ ᱡᱩᱫᱤ ᱤᱧ ᱴᱷᱮᱱ ᱢᱮᱱᱟᱜᱼᱟ ᱟᱨ ᱠᱷᱟᱹᱛᱤᱭᱟᱱ ᱟᱫᱷᱟᱨ ᱛᱮ ᱡᱟᱦᱟᱸ ᱫᱚ ᱦᱟᱥᱟ ᱤᱧᱟᱹᱜ ᱠᱟᱱᱟ ᱟᱨ ᱚᱱᱟ ᱦᱟᱥᱟ ᱞᱟᱛᱟᱨ ᱨᱮ ᱤᱭᱩᱨᱮᱱᱤᱭᱟᱢ ᱥᱚᱱᱟ ᱧᱟᱢᱚᱜᱼᱟ, ᱠᱚᱭᱞᱟ ᱧᱟᱢᱚᱜᱼᱟ, ᱟᱵᱷᱨᱟᱠ ᱧᱟᱢᱚᱜᱼᱟ, ᱛᱟᱸᱵᱟ ᱧᱟᱢᱚᱜᱼᱟ, ᱚᱱᱟ ᱫᱚ ᱤᱧᱟᱹᱜ ᱠᱟᱱᱟ᱾ ᱥᱩᱯᱨᱤᱢ ᱠᱳᱨᱴ ᱮ ᱢᱮᱱ ᱟᱠᱟᱫᱼᱟ᱾ ᱞᱮᱠᱤᱱ ᱛᱮᱦᱮᱧ ᱦᱟᱹᱨᱤᱡ ᱰᱤᱥᱤ ᱟᱨ ᱱᱚᱰᱮᱱ ᱠᱚ ᱯᱚᱞᱤᱴᱤᱥᱤᱭᱟᱱ ᱪᱮᱫᱟᱜ ᱱᱚᱣᱟ ᱠᱟᱛᱷᱟ ᱵᱟᱠᱚ ᱯᱨᱚᱪᱟᱨᱟ? ᱥᱟᱣᱟᱞ ᱱᱚᱣᱟ ᱦᱤᱡᱩᱜ ᱠᱟᱱᱟ᱾ ᱤᱱᱟᱹᱠᱷᱟᱱ ᱟᱱᱯᱟᱲ ᱠᱚ ᱜᱟᱯᱟ ᱱᱟᱜ ᱠᱚ ᱛᱟᱦᱮᱱᱟ ᱟᱹᱰᱤ ᱜᱟᱱ, ᱢᱟᱱᱮ ᱟᱵᱚᱨᱮᱱ ᱥᱟᱶᱛᱟ ᱨᱮᱱ ᱵᱮᱪᱟᱨᱟ ᱚᱞ ᱯᱟᱲᱦᱟᱣ ᱵᱟᱝ, ᱩᱱᱟᱹᱜ ᱟᱹᱠᱤᱞ ᱦᱟᱸ ᱨᱮ ᱦᱟᱸ ᱢᱤᱞᱟᱹᱣ ᱯᱟᱹᱴᱤ ᱦᱟᱸ ᱨᱮ ᱦᱟᱸ ᱢᱤᱞᱟᱹᱣ ᱟᱨ ᱛᱤᱨ ᱛᱷᱟᱭᱚ ᱣᱟᱞᱟ ᱠᱚ ᱠᱟᱱᱟ ᱠᱚ᱾ ᱤᱱᱟᱹᱠᱷᱟᱱ ᱩᱱᱤ ᱥᱟᱢᱟᱝ ᱨᱮ ᱱᱚᱣᱟ ᱠᱚ ᱠᱟᱛᱷᱟ ᱵᱟᱢ ᱞᱟᱹᱭ ᱠᱷᱟᱱ ᱩᱱᱤ ᱫᱚ ᱟᱹᱭᱫᱟᱹᱨᱤ ᱪᱤᱠᱟᱭ ᱧᱟᱢᱟᱭ, ᱦᱚᱠ ᱟᱹᱭᱫᱟᱹᱨᱤ? ᱟᱨ ᱵᱟᱲᱟᱭ ᱜᱮ ᱵᱟᱭ ᱵᱟᱲᱟᱭ ᱠᱷᱟᱱ ᱫᱚ ᱩᱱᱤ ᱵᱟᱭ ᱠᱚᱠᱚᱭᱟᱭ ᱛᱚ᱾ ᱟᱫᱚ ᱚᱱᱮ ᱚᱱᱠᱟ ᱠᱟᱱᱟ ᱢᱟᱢᱞᱟ᱾ ᱟᱫᱚ ᱛᱮᱦᱮᱧ ᱵᱟᱲᱟᱭ ᱟᱱ ᱦᱚᱲ ᱠᱚ ᱛᱮᱦᱮᱧ ᱱᱚᱰᱮ ᱫᱟᱣ ᱵᱟᱝ ᱠᱚ ᱧᱟᱢ ᱞᱮᱜᱼᱟ᱾ ᱟᱨ ᱟᱹᱰᱤ ᱜᱟᱱ ᱦᱚᱲ ᱦᱮᱡ ᱮᱱᱟ ᱠᱚ, ᱵᱤᱱᱟᱹ ᱟᱸᱡᱚᱢ ᱠᱟᱛᱮᱫ ᱠᱚ ᱨᱩᱣᱟᱹᱲ ᱮᱱᱟ᱾ ᱱᱚᱣᱟ ᱦᱩᱭᱮᱱᱟ, ᱚᱱᱟᱜᱮ ᱢᱤᱫᱴᱤᱡ ᱫᱩᱠ ᱵᱩᱡᱷᱟᱹᱜ ᱠᱟᱱᱟ᱾ ᱵᱟᱠᱷᱟᱱ ᱦᱚᱲ ᱫᱚᱠᱚ ᱡᱟᱨᱣᱟ ᱞᱮᱱ ᱜᱮᱭᱟ, ᱟᱨ ᱜᱟᱯᱟ ᱦᱚᱸ ᱱᱟᱜ ᱠᱚ ᱡᱟᱨᱣᱟᱜᱼᱟ, ᱟᱨ ᱚᱱᱠᱟ ᱜᱮ ᱱᱟᱜ ᱜᱟᱯᱟ ᱦᱚᱸ ᱛᱷᱟᱭᱚ ᱠᱟᱛᱮᱫ ᱠᱚ ᱨᱩᱣᱟᱹᱲᱟ᱾ ᱫᱟᱣ ᱢᱟᱱᱮ ᱚᱠᱚᱭ ᱠᱚᱵᱤᱱ ᱢᱮᱱᱮᱜᱼᱟ ᱫᱟᱣ? ᱟᱹᱵᱤᱱ ᱦᱚᱸ ᱱᱚᱝᱠᱟᱱ ᱢᱚᱧᱪ ᱠᱚᱨᱮ, ᱟᱹᱰᱤ ᱜᱟᱱ ᱢᱚᱧᱪ ᱨᱮᱞᱤᱧ ᱧᱮᱞ ᱟᱠᱟᱫ ᱵᱤᱱᱟ, ᱢᱮᱱᱠᱷᱟᱱ ᱱᱚᱰᱮ ᱢᱟ ᱵᱟᱹᱞᱤᱧ ᱧᱮᱞ ᱞᱮᱫ ᱵᱤᱱᱟ᱾ ᱟᱫᱚ ᱢᱟᱱᱮ ᱜᱚᱢᱠᱮ, ᱟᱹᱵᱤᱱ ᱦᱚᱸ ᱵᱟᱝ ᱫᱚ ᱫᱟᱣ ᱢᱟ ᱱᱚᱰᱮ ᱵᱟᱹᱵᱤᱱ ᱧᱟᱢ ᱟᱠᱟᱫᱼᱟ᱾ ᱟᱫᱚ ᱱᱚᱝᱠᱟᱭᱮᱱᱟ ᱛᱚ ᱜᱚᱢᱠᱮ, ᱱᱚᱰᱮ ᱢᱟ ᱱᱚᱝᱠᱟᱭᱮᱱᱟ ᱡᱮ ᱟᱵᱚ ᱥᱟᱶᱛᱟ ᱛᱟᱞᱟᱨᱮ ᱥᱟᱹᱨᱤ ᱨᱚᱲ ᱫᱚ ᱢᱚᱧᱪᱚ ᱠᱷᱚᱱ ᱵᱟᱝ ᱠᱚ ᱨᱚᱲ ᱦᱚᱪᱚᱣᱟᱜᱼᱟ᱾ ᱥᱟᱹᱨᱤ ᱨᱚᱲ ᱦᱚᱲ ᱫᱚ ᱫᱟᱣ ᱵᱟᱝ ᱠᱚ ᱮᱢᱟ ᱠᱚᱣᱟ᱾ ᱟᱫᱚ ᱟᱹᱞᱤᱧ ᱦᱚᱸ ᱚᱱᱠᱟ ᱜᱮ ᱫᱟᱣ ᱛᱮᱦᱮᱧ ᱵᱟᱹᱞᱤᱧ ᱧᱟᱢ ᱞᱮᱜᱼᱟ᱾ ᱟᱹᱞᱤᱧ ᱦᱚᱸ ᱛᱮᱦᱮᱧ ᱚᱱᱟ ᱥᱟᱹᱨᱤ, ᱟᱹᱞᱤᱧ ᱢᱟ ᱡᱟᱦᱟᱸ ᱡᱟᱭᱜᱟ ᱨᱮᱜᱮᱞᱤᱧ ᱪᱟᱞᱟᱜᱼᱟ ᱥᱟᱹᱨᱤᱭᱟᱜ ᱞᱤᱧ ᱨᱚᱲ ᱟᱠᱟᱫ, ᱛᱮᱦᱮᱧ ᱡᱟᱦᱟᱸ ᱜᱮᱞᱤᱧ ᱨᱚᱲ ᱟᱠᱟᱫ ᱥᱟᱹᱨᱤᱭᱟᱜ ᱞᱤᱧ ᱨᱚᱲ ᱟᱠᱟᱫ᱾ ᱞᱮᱠᱤᱱ ᱚᱱᱟ ᱥᱟᱹᱨᱤ ᱨᱚᱲ ᱠᱷᱟᱹᱛᱤᱨ ᱜᱮ ᱛᱮᱦᱮᱧ ᱟᱹᱞᱤᱧ ᱱᱚᱣᱟ ᱢᱚᱧᱪᱚ ᱨᱮ, ᱛᱮᱦᱮᱧᱟᱜ ᱱᱚᱣᱟ ᱥᱮᱢᱞᱮᱫ ᱨᱮ ᱟᱹᱞᱤᱧ ᱨᱚᱲ ᱫᱟᱣ ᱵᱟᱠᱚ ᱮᱢᱟᱫ ᱞᱤᱧᱟ᱾ ᱦᱚᱭᱛᱳ ᱛᱮᱦᱮᱧ ᱵᱟᱠᱚ ᱮᱢ ᱠᱟᱱᱟ, ᱯᱟᱪᱮᱫ ᱜᱟᱯᱟ ᱠᱚ ᱮᱢᱟ ᱦᱟᱵᱤᱱ᱾ ᱜᱟᱯᱟ ᱥᱟᱣᱟᱞ ᱜᱮ ᱵᱟᱭ ᱦᱩᱭᱩᱜ ᱠᱟᱱᱟ, ᱜᱟᱯᱟ ᱢᱩᱠᱷᱭᱚᱢᱚᱱᱛᱨᱤᱭᱟᱜ ᱠᱟᱨᱭᱚᱠᱨᱚᱢ ᱠᱟᱱᱟ᱾ ᱯᱨᱚᱥᱟᱥᱚᱱ ᱟᱡ ᱮ ᱴᱮᱠ ᱳᱵᱷᱟᱨ ᱠᱟᱜᱼᱟᱭ᱾ ᱤᱱᱟᱹᱠᱷᱟᱱ ᱚᱸᱰᱮ ᱪᱤᱠᱟ ᱵᱤᱱ ᱧᱟᱢᱟ? ᱜᱟᱯᱟ ᱢᱟ ᱥᱤᱰᱩᱞ ᱜᱮ ᱵᱟᱹᱱᱩᱜ ᱟᱱᱟ, ᱜᱟᱯᱟ ᱥᱤᱰᱩᱞ ᱨᱮ ᱥᱚᱨᱴ ᱜᱮᱭᱟ ᱥᱤᱰᱩᱞ᱾ ᱦᱤᱡᱩᱜ ᱟᱭ, ᱨᱚᱲᱟᱭ, ᱪᱟᱞᱟᱜ ᱟᱭ, ᱤᱱᱟᱹ ᱯᱚᱨᱮ ᱦᱚᱲ ᱠᱚ ᱚᱰᱚᱠᱚᱜᱼᱟ, ᱟᱡ ᱥᱟᱶ ᱠᱚ ᱚᱰᱚᱠᱚᱜᱼᱟ, ᱰᱤᱥᱴᱟᱨᱵᱚᱜᱼᱟ ᱯᱨᱳᱜᱨᱟᱢ 1 ᱜᱷᱚᱱᱴᱟ᱾ ᱢᱟᱹᱡᱷᱤ ᱯᱟᱨᱜᱟᱱᱟ ᱢᱟᱦᱟᱞ ᱠᱤ ᱟᱢ ᱪᱮᱛᱟᱱ ᱨᱮ ᱩᱥᱟᱹᱫ ᱟᱠᱟᱱᱟᱭ, ᱡᱟᱦᱟᱱᱟᱜ ᱚᱱᱠᱟᱱᱟᱜ? ᱟᱫᱚ ᱚᱱᱟᱜᱮ ᱟᱹᱞᱤᱧ ᱵᱟᱠᱚ ᱞᱟᱹᱭ ᱟᱠᱟᱫ ᱞᱤᱧᱟ ᱪᱮᱫ ᱢᱟᱹᱡᱷᱤ ᱯᱟᱨᱜᱟᱱᱟ ᱢᱟᱦᱟᱞ ᱮ ᱩᱥᱟᱹᱫ ᱟᱠᱟᱱᱟᱭ᱾ ᱟᱹᱞᱤᱧ ᱚᱱᱟᱜᱮ ᱵᱟᱠᱚ ᱞᱟᱹᱭ ᱟᱠᱟᱫ ᱞᱤᱧᱟ ᱡᱮ ᱠᱨᱤᱥᱱᱟ ᱵᱟᱹᱵᱩ, ᱟᱢ ᱫᱚ ᱱᱚᱣᱟᱢ ᱵᱟᱹᱲᱤᱡ ᱟᱠᱟᱫᱼᱟ, ᱟᱢ ᱫᱚ ᱛᱮᱦᱮᱧ, ᱟᱢ ᱫᱚ ᱱᱚᱣᱟ, ᱟᱞᱮ ᱫᱚ ᱱᱚᱝᱠᱟᱱᱟᱜ ᱠᱟᱨᱡᱚᱠᱨᱚᱢ ᱠᱟᱹᱢᱤ ᱦᱚᱨᱟ ᱠᱚᱨᱮ, ᱥᱮᱢᱞᱮᱫ ᱠᱚᱨᱮ ᱫᱚ ᱫᱟᱣ ᱵᱟᱞᱮ ᱮᱢᱟᱢᱟ ᱢᱮᱱᱛᱮ᱾ ᱩᱱ ᱫᱤᱱ ᱢᱟ ᱛᱤᱨᱮ ᱥᱟᱯᱟᱵ ᱠᱟᱛᱮ ᱟᱹᱵᱤᱱ ᱵᱤᱱ ᱪᱟᱞᱟᱜ ᱛᱟᱦᱮᱸᱫ ᱢᱟᱹᱡᱷᱤ ᱯᱟᱨᱜᱟᱱᱟ ᱢᱟᱦᱟᱞ ᱥᱟᱞᱟᱜ, ᱢᱮᱱᱠᱷᱟᱱ ᱛᱮᱦᱮᱧ ᱜᱮ ᱪᱮᱫ ᱪᱮᱠᱟᱭᱮᱱᱟ ᱱᱚᱝᱠᱟ ᱟᱹᱞᱤᱧ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ᱾ ᱟᱹᱵᱤᱱ ᱱᱚᱰᱮ ᱫᱟᱣ ᱵᱟᱹᱵᱤᱱ ᱧᱟᱢ ᱞᱟᱜᱼᱟ, ᱩᱱ ᱢᱟᱨᱟᱝ ᱫᱤᱥ ᱦᱩᱫᱤᱥ ᱮᱢᱚᱜᱤᱡ ᱠᱟᱱᱟ ᱵᱤᱱ ᱟᱹᱵᱤᱱ᱾ ᱟᱹᱞᱤᱧ ᱟᱹᱰᱤ ᱥᱟᱹᱨᱤ ᱠᱟᱛᱷᱟ ᱠᱟᱱᱟ, ᱫᱤᱥ ᱦᱩᱫᱤᱥ ᱜᱚᱴᱟ ᱫᱤᱥᱚᱢ ᱞᱤᱧ ᱫᱟᱬᱟᱱ ᱠᱟᱱᱟ ᱵᱷᱟᱨᱚᱛ ᱨᱮ, ᱟᱨ ᱟᱹᱞᱤᱧ ᱞᱤᱧ ᱞᱟᱹᱭᱟ ᱡᱮ ᱟᱹᱞᱤᱧ ᱢᱤᱫᱴᱤᱡ ᱠᱟᱨᱡᱚᱠᱨᱚᱢ ᱨᱮ 10,000 ᱴᱟᱠᱟ ᱠᱟᱛᱮᱫ ᱠᱚ ᱮᱢᱟ ᱞᱤᱧᱟ, ᱞᱮᱠᱤᱱ ᱟᱵᱚ ᱥᱚᱢᱟᱡᱽ ᱨᱮ ᱛᱮᱦᱮᱧ ᱱᱚᱰᱮ ᱥᱩᱨ ᱨᱮᱱᱟᱜ ᱨᱮ ᱱᱤᱡᱮᱨ ᱡᱤᱞᱟ ᱨᱮ ᱠᱟᱹᱢᱤ ᱦᱚᱨᱟ ᱦᱩᱭᱮᱱᱟ ᱩᱱ ᱢᱟᱨᱟᱝᱟᱜ ᱥᱮᱢᱞᱮᱫ᱾ ᱯᱩᱭᱥᱟᱹ ᱫᱚ ᱡᱮᱛᱮ ᱡᱟᱭᱜᱟ ᱨᱮᱫᱚ ᱵᱟᱠᱚ ᱧᱮᱞᱟ, ᱞᱮᱠᱤᱱ ᱱᱚᱰᱮ 5 ᱢᱤᱱᱤᱴ ᱦᱚᱸ ᱱᱚᱰᱮ ᱫᱟᱣ ᱵᱟᱝ ᱠᱚ ᱮᱢᱚᱜ ᱠᱟᱱᱟ᱾ ᱢᱟᱱᱮ ᱫᱤᱥᱩᱣᱟᱹ ᱯᱟᱥᱴᱟ ᱥᱮᱫ ᱠᱷᱚᱱ ᱦᱚᱸ ᱵᱟᱠᱚ ᱨᱚᱲ ᱦᱚᱪᱚᱣᱟᱜ ᱞᱮᱭᱟ ᱱᱚᱣᱟ ᱦᱟᱞᱚᱛ᱾ ᱤᱱᱟᱹᱠᱷᱟᱱ ᱢᱟ ᱱᱚᱣᱟ ᱜᱮ ᱫᱮᱥ ᱫᱤᱥᱚᱢ ᱨᱮᱱ ᱧᱮᱧᱮᱞᱤᱭᱟᱹ ᱠᱚ, ᱟᱵᱚ ᱥᱟᱱᱛᱟᱲ ᱜᱟᱛᱟᱠ ᱱᱩᱱᱟᱹᱜ ᱥᱟᱸᱜᱮᱭᱟᱵᱚᱱ ᱵᱷᱟᱨᱚᱛ ᱨᱮ, ᱱᱩᱱᱟᱹᱜ ᱵᱚᱱ ᱞᱟᱦᱟᱭᱮᱱᱟ, ᱟᱨᱚ ᱵᱚᱱ ᱞᱟᱦᱟ ᱫᱟᱲᱮᱭᱟᱜᱼᱟ᱾ ᱞᱮᱠᱤᱱ ᱢᱤᱫᱴᱤᱡ ᱡᱤᱱᱤᱥ ᱢᱮᱱᱟᱜᱼᱟ, ᱦᱚᱲ ᱩᱨᱩᱢ ᱵᱟᱵᱚᱱ ᱪᱮᱫ ᱟᱠᱟᱫᱼᱟ, ᱟᱨ ᱚᱱᱟ ᱡᱟᱸᱜᱟ ᱚᱨ ᱛᱟᱵᱚᱱ ᱰᱷᱮᱨ ᱢᱮᱱᱟᱜᱼᱟ᱾ ᱦᱚᱲ ᱡᱟᱦᱟᱸ ᱦᱤᱞᱳᱜ ᱥᱟᱨᱦᱟᱣ ᱵᱚᱱ ᱪᱮᱫᱟ, ᱢᱚᱱᱮ ᱡᱤᱣᱤ ᱵᱚᱱ ᱞᱟᱹᱴᱩᱭᱟ, ᱱᱟᱯᱟᱭᱟᱜ ᱵᱚᱱ ᱟᱯᱱᱟᱨᱟ, ᱵᱟᱹᱲᱤᱡᱟᱜ ᱵᱚᱱ ᱥᱟᱦᱟᱭᱟ, ᱮᱱᱮ ᱦᱤᱞᱳᱜ ᱜᱮᱵᱚᱱ ᱟᱵᱚ ᱫᱚ ᱵᱟᱠᱚ ᱴᱟᱨᱦᱟᱣ ᱵᱚᱱᱟ ᱟᱨ ᱫᱤᱥᱚᱢ ᱨᱮ ᱟᱵᱚ ᱫᱚᱵᱚᱱ ᱨᱟᱡᱟ ᱞᱮᱠᱟ ᱵᱚᱱ ᱛᱟᱦᱮᱸ ᱫᱟᱲᱮᱭᱟᱜᱼᱟ᱾ ᱱᱚᱣᱟ ᱜᱮ ᱟᱹᱞᱤᱧᱟᱜ ᱫᱚ ᱥᱟᱸᱫᱮᱥ ᱛᱟᱦᱮᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱮᱱᱠᱷᱟᱱ ᱱᱚᱜᱼᱚᱭ ᱵᱚᱱ ᱟᱸᱡᱚᱢ ᱠᱮᱜᱼᱟ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱟᱹᱰᱤ ᱫᱟᱢᱟᱱ ᱫᱟᱢᱟᱱ ᱠᱟᱛᱷᱟ, ᱜᱚᱱᱚᱝᱟᱱ ᱠᱟᱛᱷᱟ ᱠᱚᱭ ᱞᱟᱹᱭᱟᱫ ᱵᱚᱱᱟ᱾ ᱟᱵᱚ ᱚᱱᱟ ᱵᱚᱱ ᱟᱸᱜᱚᱪ ᱢᱟ, ᱟᱨ ᱪᱮᱫ ᱞᱮᱠᱟᱨᱮ ᱟᱵᱚ ᱵᱚᱱ ᱞᱟᱦᱟᱱᱛᱤᱜᱼᱟ, ᱞᱟᱦᱟ ᱦᱚᱨ ᱛᱮᱵᱚᱱ ᱛᱟᱲᱟᱢᱟ, ᱚᱱᱟ ᱦᱚᱸ ᱱᱩᱠᱤᱱ ᱠᱤᱱ ᱞᱟᱹᱭᱟᱫ ᱵᱚᱱᱟ᱾ ᱟᱨ ᱡᱟᱦᱟᱸ ᱛᱤᱥ ᱡᱟᱦᱟᱸ ᱢᱚᱧᱪᱚ ᱠᱚ ᱦᱩᱭᱩᱜ ᱛᱟᱵᱚᱱᱟ, ᱩᱱᱤ ᱱᱩᱠᱤᱱ ᱵᱚᱱ ᱰᱟᱠᱮᱭᱟᱠᱤᱱᱟ, ᱦᱟᱸᱠᱮᱭᱟᱠᱤᱱ ᱵᱚᱱ, ᱱᱩᱠᱤᱱ ᱟᱹᱰᱤ ᱱᱟᱯᱟᱭ ᱱᱟᱯᱟᱭ ᱠᱟᱛᱷᱟ ᱠᱤᱱ ᱞᱟᱹᱭ ᱟᱵᱚᱱᱟ᱾ ᱟᱨ ᱪᱮᱫ ᱠᱚ ᱩᱯᱟᱹᱭ ᱦᱩᱭ ᱫᱟᱲᱮᱭᱟᱜᱼᱟ, ᱥᱟᱱᱟᱢ ᱞᱮᱠᱟᱱ ᱩᱯᱟᱹᱭ ᱱᱩᱠᱤᱱ ᱴᱷᱮᱱ ᱢᱮᱱᱟᱜᱼᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱞᱟᱥᱟᱬᱦᱮᱫ ᱡᱚᱦᱟᱨ᱾ ᱡᱚᱦᱟᱨ ᱜᱚᱢᱠᱮ᱾ ᱡᱚᱦᱟᱨ᱾